ᱞᱮᱭᱟ ᱯᱮ, ᱟᱨ ᱱᱚᱰᱮ ᱥᱚᱲᱮ ᱠᱚᱠᱚ ᱪᱚᱸᱫᱟ ᱧᱚᱜ ᱞᱮᱭᱟ, ᱛᱚ ᱡᱚᱛᱚ ᱦᱚᱲ ᱢᱮᱥᱟ ᱠᱟᱛᱮ ᱞᱮ ᱡᱚᱢᱮᱜᱼᱟ᱾ ᱛᱚ ᱱᱤᱛᱚᱝ ᱤᱧ ᱢᱤᱱᱟᱹᱧᱟ ᱨᱟᱭᱜᱚᱲᱟ ᱨᱮ, ᱟᱨ ᱛᱟᱭᱚᱢ ᱥᱮᱫ ᱨᱮ ᱨᱟᱭᱜᱚᱲᱟ ᱯᱮ ᱧᱮᱞ ᱫᱟᱲᱮᱭᱟᱜ ᱠᱟᱱᱟ᱾ ᱟᱨ ᱨᱟᱭᱜᱚᱲᱟ ᱦᱤᱡᱩᱜ ᱨᱮᱭᱟᱜ ᱨᱤᱡᱮᱱ ᱫᱚ ᱱᱚᱣᱟ ᱠᱟᱱᱟ ᱠᱤ ᱨᱟᱭᱜᱚᱲᱟ ᱨᱮᱦᱚᱸ, ᱳᱰᱤᱥᱟ ᱨᱟᱭᱜᱚᱲᱟ ᱨᱮ ᱟᱹᱰᱤ ᱜᱟᱱ ᱴᱨᱟᱭᱤᱵᱽ ᱢᱮᱱᱟᱜ ᱠᱚᱣᱟ᱾ ᱚᱱᱟ ᱥᱟᱶᱛᱮ ᱟᱵᱚᱨᱮᱱ ᱥᱟᱱᱛᱟᱲ ᱠᱚ, ᱡᱟᱦᱟᱸ ᱞᱮᱠᱟ ᱠᱤ ᱟᱯᱮ ᱯᱮ ᱵᱟᱲᱟᱭ ᱜᱮᱭᱟ ᱠᱤ ᱤᱧ ᱫᱚ ᱵᱟᱝᱞᱟᱫᱮᱥ ᱟᱨ ᱟᱥᱟᱢ ᱜᱚᱴᱟ ᱯᱟᱲᱟ ᱨᱮᱱ ᱥᱟᱱᱛᱟᱲ ᱠᱚ ᱥᱟᱶ ᱢᱤᱫᱴᱟᱝ ᱥᱟᱹᱜᱟᱹᱭ ᱡᱚᱲᱟᱣ ᱨᱮᱭᱟᱜ ᱠᱩᱨᱩᱢᱩᱴᱩ ᱨᱮ ᱢᱤᱱᱟᱹᱧᱟ᱾ ᱟᱨ ᱚᱱᱟ ᱥᱟᱶᱛᱮ ᱟᱵᱚᱣᱟᱜ ᱥᱟᱱᱛᱟᱲ ᱰᱮᱵᱷᱞᱚᱯᱢᱮᱱᱴ ᱵᱟᱠᱷᱨᱟ ᱪᱮᱫ ᱟᱠᱚ ᱠᱚ ᱪᱤᱠᱟᱹᱭᱟ ᱪᱮᱫ ᱵᱟᱝ, ᱚᱱᱟ ᱵᱤᱥᱚᱭ ᱦᱚᱸ ᱜᱟᱞᱢᱟᱨᱟᱣ ᱠᱚ ᱜᱚᱴᱟ ᱯᱟᱲᱟᱧ ᱜᱟᱞᱢᱟᱨᱟᱣ ᱜᱮᱭᱟ᱾ ᱛᱚ ᱚᱱᱟ ᱵᱟᱠᱷᱨᱟ ᱨᱟᱭᱜᱚᱲᱟ ᱨᱮᱦᱚᱸ ᱠᱤᱪᱷᱩ ᱜᱟᱱ ᱥᱟᱱᱛᱟᱲ ᱢᱮᱱᱟᱜ ᱠᱚᱣᱟ, ᱛᱮᱦᱮᱧ ᱩᱱᱠᱩ ᱥᱟᱞᱟᱜ ᱱᱚᱰᱮ ᱢᱤᱴᱟᱯ ᱱᱟᱦᱟᱜ ᱫᱚᱦᱚ ᱟᱠᱟᱱᱟ᱾ ᱟᱠᱚ ᱦᱚᱸ ᱟᱹᱰᱤ ᱠᱩᱥᱤ ᱢᱮᱱᱟᱜ ᱠᱚᱣᱟ᱾ ᱛᱚ ᱱᱤᱛᱚᱝ ᱱᱚᱰᱮ ᱥᱟᱱᱥᱮᱴᱚᱜ ᱠᱟᱱᱟ, ᱡᱮᱦᱮᱛᱩ ᱡᱚᱛᱚ ᱱᱚᱰᱮ ᱚᱯᱷᱤᱥᱤᱭᱟᱞ ᱦᱚᱲ ᱠᱟᱱᱟ ᱠᱚ, ᱡᱚᱛᱚ ᱜᱮ ᱞᱟᱡ ᱵᱟᱠᱷᱨᱟ ᱠᱚ ᱦᱮᱡ ᱟᱠᱟᱱᱟ᱾ ᱢᱤᱫ ᱵᱤᱛᱟᱹ ᱞᱟᱡ ᱵᱟᱠᱷᱨᱟ ᱡᱟᱦᱟᱸ ᱠᱚ ᱞᱟᱹᱭᱟ ᱫᱤᱥᱚᱢ ᱠᱚ ᱫᱟᱬᱟᱱ ᱠᱟᱱᱟ, ᱤᱧ ᱦᱚᱸ ᱚᱱᱟ ᱵᱟᱠᱷᱨᱟ ᱜᱤᱧ ᱦᱮᱡ ᱟᱠᱟᱱᱟ᱾ ᱛᱚ ᱟᱠᱚᱣᱟᱜ ᱠᱟᱹᱢᱤ ᱪᱟᱵᱟ ᱠᱟᱛᱮ ᱛᱮᱦᱮᱧ ᱱᱟᱦᱟᱜ ᱟᱠᱚ ᱥᱟᱶ ᱧᱟᱯᱟᱢ ᱞᱟᱹᱜᱤᱫ ᱱᱟᱦᱟᱜ ᱤᱧ᱾ ᱛᱚ ᱟᱹᱰᱤ ᱮᱠᱥᱟᱭᱴᱮᱰ ᱢᱤᱱᱟᱹᱧᱟ᱾ ᱟᱨ ᱱᱚᱣᱟ ᱫᱚ ᱨᱟᱭᱜᱚᱲᱟ ᱨᱮᱭᱟᱜ ᱥᱤᱴᱤ ᱠᱟᱱᱟ, ᱛᱟᱭᱚᱢ ᱥᱮᱫ ᱫᱚ ᱱᱚᱣᱟ ᱫᱚ ᱵᱷᱤᱭᱩ ᱯᱚᱭᱮᱱᱴ ᱠᱟᱱᱟ, ᱛᱟᱭᱚᱢ ᱥᱮᱫ ᱨᱮ ᱥᱟᱱᱥᱮᱴᱚᱜ ᱠᱟᱱᱟ᱾ ᱛᱚ ᱱᱚᱣᱟ ᱜᱮ, ᱟᱨ ᱱᱤᱛᱚᱝ ᱱᱟᱦᱟᱜ ᱟᱵᱚ ᱵᱚᱱ ᱥᱮᱱᱚᱜᱼᱟ ᱨᱟᱭᱜᱚᱲᱟ ᱨᱮᱱ ᱡᱟᱦᱟᱸ ᱥᱟᱱᱛᱟᱲ ᱢᱮᱱᱟᱜ ᱠᱚᱣᱟ, ᱩᱱᱠᱩ ᱠᱚ ᱥᱟᱶ ᱵᱚᱱ ᱧᱟᱯᱟᱢᱟ, ᱜᱟᱞᱢᱟᱨᱟᱣ ᱟᱵᱚᱱ, ᱫᱩᱠ ᱥᱩᱠ ᱵᱚᱱ ᱵᱟᱲᱟᱭᱟ, ᱱᱚᱰᱮ ᱪᱮᱫ ᱞᱮᱠᱟ ᱠᱚ ᱛᱟᱦᱮᱱ ᱠᱟᱱᱟ, ᱱᱚᱰᱮᱱᱟᱜ, ᱱᱚᱰᱮ ᱡᱟᱦᱟᱸ ᱞᱮᱠᱟ ᱜᱮ ᱱᱚᱣᱟ ᱫᱚ ᱟᱱᱫᱷᱨᱚ ᱵᱚᱨᱰᱟᱨ ᱠᱟᱱᱟ, ᱱᱚᱰᱮ ᱟᱠᱚᱣᱟᱜ ᱞᱟᱭᱤᱯᱷ ᱥᱴᱟᱭᱤᱞ ᱪᱮᱫ ᱞᱮᱠᱟ ᱢᱮᱱᱟᱜᱼᱟ, ᱟᱨ ᱛᱤᱱᱟᱹᱜ ᱟᱵᱚᱣᱟᱜ ᱠᱟᱞᱪᱟᱨ ᱠᱚ ᱵᱟᱧᱪᱟᱣ ᱠᱟᱛᱮ ᱟᱨ ᱛᱤᱱᱟᱹᱜ ᱟᱵᱚᱣᱟᱜ ᱠᱟᱞᱪᱟᱨ ᱥᱟᱞᱟᱜ ᱡᱚᱲᱟᱣ ᱠᱟᱛᱮ ᱢᱮᱱᱟᱜ ᱠᱚᱣᱟ, ᱚᱱᱟ ᱠᱚ ᱱᱟᱦᱟᱜ ᱵᱚᱱ ᱜᱟᱞᱢᱟᱨᱟᱣᱟ᱾ ᱛᱚ ᱫᱮᱞᱟᱝ ᱵᱚᱱ ᱵᱷᱤᱰᱤᱭᱳ ᱵᱚᱱ ᱮᱦᱚᱵ ᱞᱮᱜᱮ᱾ ᱟᱞᱮ ᱨᱟᱭᱜᱚᱲᱟ ᱡᱩᱢᱤᱫ ᱠᱷᱮᱨᱣᱟᱲ ᱯᱟᱦᱴᱟ ᱠᱷᱚᱱᱟᱜ ᱟᱞᱮ ᱥᱟᱱᱟᱢ ᱠᱚᱣᱟᱜ ᱠᱩᱥᱤ ᱨᱟᱹᱥᱠᱟᱹ ᱟᱨ ᱟᱞᱮ ᱯᱟᱦᱴᱟ ᱠᱷᱚᱱ ᱞᱮ ᱪᱟᱞ ᱠᱮᱜᱼᱟ, ᱥᱟᱺᱜᱤᱧ ᱫᱤᱥᱚᱢ ᱠᱷᱚᱱ ᱵᱤᱱ ᱥᱮᱴᱮᱨ ᱟᱠᱟᱱᱟ᱾ ᱟᱞᱮ ᱟᱹᱰᱤ ᱨᱟᱹᱥᱠᱟᱹ ᱞᱮ ᱵᱩᱡᱷᱟᱹᱣᱮᱜᱼᱟ, ᱟᱹᱰᱤ ᱨᱟᱹᱥᱠᱟᱹ ᱜᱮ ᱟᱨ ᱱᱟᱯᱟᱭ ᱜᱮ᱾ ᱟᱨ ᱡᱟᱦᱟᱸ ᱫᱮᱥ ᱵᱤᱫᱮᱥ ᱠᱷᱚᱱᱟᱜ ᱡᱟᱦᱟᱸ ᱠᱷᱚᱵᱚᱨ ᱵᱤᱱ ᱟᱹᱜᱩ ᱟᱠᱟᱫᱼᱟ, ᱢᱤᱫ ᱵᱟᱨ ᱯᱚᱫ ᱟᱹᱵᱤᱱ ᱴᱷᱮᱱ ᱠᱷᱚᱱᱟᱜ ᱞᱮ ᱟᱸᱡᱚᱢᱟ᱾ ᱟᱨ ᱟᱹᱰᱤ ᱠᱩᱥᱤᱧ ᱵᱩᱡᱷᱟᱹᱣ ᱠᱮᱜᱼᱟ᱾ ᱢᱟᱲᱟᱝ ᱢᱟ ᱳᱰᱤᱥᱟ ᱠᱷᱚᱱ ᱵᱟᱦᱨᱮ ᱥᱮᱫ ᱤᱧ ᱴᱨᱟᱵᱷᱮᱞ ᱮᱫ ᱛᱟᱦᱮᱸᱫ, ᱟᱨ ᱱᱤᱭᱟᱹ ᱫᱷᱟᱣ ᱡᱟ ᱦᱳ ᱢᱤᱫᱴᱟᱝ ᱩᱭᱦᱟᱹᱨ ᱠᱮᱜᱼᱟᱹᱧ ᱡᱮ ᱡᱮᱦᱮᱛᱩ ᱤᱧᱟᱹᱜ ᱩᱲᱤᱭᱟ ᱪᱮᱱᱮᱞ ᱜᱨᱳ ᱮᱱᱟ, ᱫᱮᱱ ᱤᱧ ᱩᱭᱦᱟᱹᱨ ᱠᱮᱜᱼᱟ ᱠᱤ ᱟᱵᱚ ᱳᱰᱤᱥᱟ ᱨᱮᱭᱟᱜ ᱡᱟᱦᱟᱸ ᱱᱚᱛᱮ ᱰᱤᱥᱴᱨᱤᱠᱴ ᱢᱮᱱᱟᱜᱼᱟ, ᱨᱟᱭᱜᱚᱲᱟ ᱦᱩᱭᱮᱱᱟ, ᱥᱚᱢᱵᱚᱞᱯᱩᱨ ᱠᱷᱚᱱ ᱤᱫᱤ ᱠᱟᱛᱮ ᱱᱚᱛᱮ ᱢᱟᱞᱠᱟᱱᱜᱤᱨᱤ ᱦᱩᱭᱮᱱᱟ, ᱡᱟᱦᱟᱸ ᱜᱮ ᱵᱟᱫ ᱵᱟᱹᱠᱤ ᱢᱮᱱᱟᱜᱼᱟ, ᱠᱳᱨᱟᱯᱩᱴ ᱠᱚ, ᱛᱚ ᱱᱚᱣᱟ ᱡᱟᱭᱜᱟ ᱠᱚ ᱠᱟᱹᱴᱤᱡ ᱫᱟᱬᱟ, ᱢᱟᱱᱮ ᱤᱧᱟᱹᱜ ᱦᱚᱸ ᱤᱢᱟᱡᱤᱱᱮᱥᱚᱱ ᱨᱮ ᱵᱟᱹᱱᱩᱜ ᱟᱹᱱᱤᱡ ᱡᱮ ᱪᱮᱫ ᱞᱮᱠᱟ ᱚᱱᱟ ᱡᱟᱭᱜᱟ, ᱪᱮᱫ ᱠᱟᱞᱪᱟᱨ ᱚᱸᱰᱮ ᱢᱮᱱᱟᱜᱼᱟ, ᱚᱠᱟ ᱚᱠᱟ ᱨᱤᱞᱤᱡᱚᱱ ᱦᱚᱲ ᱢᱮᱱᱟᱜ ᱠᱚᱣᱟ, ᱪᱮᱫ ᱞᱮᱠᱟ ᱚᱸᱰᱮ ᱠᱚ, ᱢᱟᱱᱮ ᱰᱤᱯᱷᱟᱨᱮᱱᱴ ᱪᱮᱫ ᱢᱮᱱᱟᱜᱼᱟ᱾ ᱪᱮᱫᱟᱜ ᱥᱮ ᱠᱚᱴᱚᱠ, ᱵᱷᱩᱵᱽᱱᱮᱥᱚᱨ ᱦᱟᱱᱛᱮ ᱫᱚ ᱡᱚᱛᱚ ᱦᱚᱲ ᱠᱚ ᱵᱟᱲᱟᱭᱟ ᱡᱮ ᱚᱠᱟ ᱞᱮᱠᱟᱱᱟᱜ ᱥᱤᱴᱤ ᱠᱟᱱᱟ, ᱪᱮᱫ ᱵᱟᱝ, ᱟᱹᱰᱤ ᱜᱟᱱ ᱯᱷᱮᱢᱟᱥ ᱜᱮᱭᱟ᱾ ᱟᱨ ᱱᱚᱛᱮ ᱫᱚ ᱯᱷᱮᱢᱟᱥ ᱵᱷᱮᱜᱟᱨ ᱞᱮᱠᱟ ᱢᱮᱱᱟᱜᱼᱟ, ᱞᱟᱭᱤᱠ ᱫᱷᱚᱨᱚ ᱢᱟᱞᱠᱟᱱᱜᱤᱨᱤ ᱠᱟᱛᱷᱟ ᱵᱚᱱ ᱞᱟᱹᱭᱟ, ᱱᱚᱛᱮ ᱱᱮᱜᱮᱴᱤᱵᱷᱤᱴᱤ ᱯᱷᱮᱢᱟᱥ ᱢᱮᱱᱟᱜᱼᱟ᱾ ᱛᱚ ᱤᱧ ᱩᱭᱦᱟᱹᱨ ᱠᱮᱫᱟ ᱚᱸᱰᱮ ᱯᱚᱡᱤᱴᱤᱵᱷ ᱡᱤᱱᱤᱥ ᱠᱟᱹᱴᱤᱡ ᱯᱟᱱᱛᱮ ᱟᱹᱜᱩᱭ, ᱛᱟᱨᱯᱚᱨᱮ ᱡᱚᱠᱷᱚᱱ ᱱᱩᱠᱤᱱ ᱫᱚ ᱛᱮᱧᱟᱝ ᱦᱟᱸᱜ ᱠᱤᱱ ᱦᱩᱭᱩᱜᱼᱟ᱾ ᱟᱪᱪᱷᱟ, ᱟᱪᱪᱷᱟ᱾ ᱮᱱᱠᱷᱟᱱ ᱱᱩᱠᱤᱱ ᱱᱚᱰᱮ ᱠᱤᱱ ᱢᱮᱱᱟᱜ ᱠᱤᱱ ᱠᱷᱟᱱ ᱨᱚᱯᱚᱲ ᱵᱟᱲᱟ ᱠᱟᱛᱮ ᱱᱚᱝᱠᱟ ᱱᱚᱝᱠᱟ ᱨᱟᱭᱜᱚᱲᱟ ᱥᱮᱫ ᱛᱮ ᱥᱮᱱᱚᱜ ᱦᱩᱭᱩᱜᱼᱟ᱾ ᱴᱷᱤᱠ ᱜᱮᱭᱟ, ᱟᱫᱚ ᱢᱮᱱ ᱠᱮᱜᱼᱟ ᱚᱸᱰᱮ ᱟᱞᱮ ᱚᱸᱰᱮ ᱢᱤᱫᱴᱟᱝ ᱟᱵᱚ ᱥᱟᱱᱛᱟᱲ ᱮᱥᱳᱥᱤᱭᱮᱥᱚᱱ ᱜᱨᱩᱯ ᱠᱚ ᱵᱮᱱᱟᱣ ᱟᱠᱟᱫᱼᱟ, ᱛᱚ ᱢᱤᱫᱴᱤᱡ ᱟᱹᱰᱤ ᱵᱮᱥ ᱠᱟᱛᱷᱟ ᱫᱚ ᱧᱟᱯᱟᱢ ᱧᱚᱜ ᱦᱩᱭᱩᱜᱼᱟ, ᱪᱮᱫ ᱵᱟᱝ, ᱛᱚ ᱜᱟᱞᱢᱟᱨᱟᱣ ᱠᱟᱛᱮ ᱱᱚᱰᱮ ᱟᱯᱮ ᱥᱮᱫ ᱥᱮᱴᱮᱨ ᱮᱱᱟ᱾ ᱟᱹᱰᱤ ᱠᱩᱥᱤ ᱵᱩᱡᱷᱟᱹᱣ ᱠᱟᱱᱟ᱾ ᱟᱨ ᱢᱟᱲᱟᱝ ᱥᱮᱫ ᱵᱚᱱ ᱜᱟᱞᱢᱟᱨᱟᱣ ᱜᱮᱭᱟ, ᱡᱟᱦᱳ ᱟᱯᱮ ᱱᱚᱛᱮ ᱨᱮ ᱛᱟᱦᱮᱸ ᱠᱟᱛᱮ ᱨᱮᱦᱚᱸ ᱜᱚᱴᱟ ᱫᱤᱥᱚᱢ ᱨᱮᱜᱮ ᱥᱟᱱᱛᱟᱲ ᱢᱮᱱᱟᱜ ᱠᱚᱜᱮᱭᱟ᱾ ᱟᱨ ᱡᱟᱦᱟᱸ ᱴᱷᱮᱱ ᱜᱤᱧ ᱥᱮᱱᱚᱜᱼᱟ, ᱧᱟᱯᱟᱢ ᱜᱮ᱾ ᱡᱚᱠᱷᱚᱱ ᱫᱤᱞᱞᱤ ᱥᱮᱱᱚᱜ ᱢᱟᱲᱟᱝ ᱫᱚ ᱥᱟᱱᱛᱟᱲ ᱠᱚ ᱥᱟᱞᱟᱜ ᱤᱧ ᱧᱟᱯᱟᱢᱟ, ᱪᱮᱫ ᱞᱮᱠᱟ ᱠᱚ ᱛᱟᱦᱮᱱ ᱠᱟᱱᱟ, ᱪᱮᱫ ᱵᱟᱝᱟ, ᱱᱤᱛᱚᱜ ᱫᱷᱟᱹᱵᱤᱡ ᱚᱞᱢᱳᱥᱴ ᱡᱚᱛᱚ ᱡᱟᱭᱜᱟ ᱨᱮᱜᱮ, ᱢᱟᱱᱮ ᱡᱚᱛᱚ ᱢᱟ ᱵᱟᱝᱟ, ᱮᱱᱛᱮ ᱨᱮᱦᱚᱸ ᱢᱟᱨᱟᱝ ᱢᱟᱨᱟᱝ ᱡᱟᱦᱟᱸ ᱮᱨᱤᱭᱟ ᱢᱮᱱᱟᱜᱼᱟ, ᱡᱟᱦᱟᱸ ᱞᱮᱠᱟ ᱵᱟᱝᱞᱟᱫᱮᱥ ᱠᱚᱨᱮ ᱠᱚᱪᱟ ᱠᱚᱪᱟ ᱟᱪᱪᱷᱟ, ᱟᱪᱪᱷᱟ᱾ ᱡᱟᱭᱜᱟ ᱠᱚ ᱜᱚᱴᱟ, ᱟᱨ ᱟᱥᱟᱢ ᱠᱚᱨᱮ ᱧᱟᱯᱟᱢ, ᱠᱷᱟᱹᱞᱤ ᱱᱮᱯᱟᱞ ᱵᱟᱹᱠᱤ ᱢᱮᱱᱟᱜᱼᱟ ᱦᱟᱸᱜ᱾ ᱟᱨ ᱤᱱᱰᱤᱭᱟ ᱵᱟᱦᱨᱮ ᱨᱮᱦᱚᱸ ᱡᱟᱦᱟᱸᱭ ᱥᱟᱱᱛᱟᱲ ᱠᱚ ᱢᱮᱱᱟᱜ ᱠᱚᱣᱟ, ᱩᱱᱠᱩ ᱢᱮᱱᱟᱜ ᱢᱤᱫᱴᱟᱝ ᱵᱟᱨᱭᱟ ᱠᱚ ᱢᱮᱱᱟᱜ ᱠᱚᱣᱟ᱾ ᱯᱷᱟᱭᱱᱟᱞᱤ ᱛᱮᱦᱮᱧ ᱫᱚ ᱱᱚᱰᱮ ᱨᱟᱭᱜᱚᱲᱟ ᱨᱮ ᱧᱟᱯᱟᱢ ᱠᱟᱛᱮ ᱟᱹᱰᱤ ᱠᱩᱥᱤ ᱨᱟᱹᱥᱠᱟᱹᱧ ᱵᱩᱡᱷᱟᱹᱣᱮᱫᱼᱟ᱾ ᱟᱨ ᱟᱵᱚ ᱚᱱᱛᱮᱱ ᱠᱚᱜᱮ ᱱᱟᱦᱟᱜ ᱜᱟᱞᱢᱟᱨᱟᱣ ᱟᱵᱚᱱ ᱱᱟᱦᱟᱜ ᱚᱠᱚᱭ ᱚᱠᱟ ᱥᱮᱫ᱾ ᱦᱮᱸ᱾ ᱥᱟᱱᱛᱟᱲᱟᱜ ᱠᱟᱞᱪᱟᱨ ᱢᱟ ᱱᱚᱰᱮ ᱥᱚᱢᱟᱱ ᱜᱮᱭᱟ ᱱᱟᱦᱟᱜ᱾ ᱛᱚ ᱟᱹᱰᱤ ᱟᱹᱰᱤ ᱥᱟᱨᱦᱟᱣ, ᱟᱹᱰᱤ ᱠᱩᱥᱤ᱾ ᱮᱠᱪᱩᱭᱮᱞᱤ ᱨᱮ ᱤᱧ ᱱᱚᱰᱮ ᱢᱤᱴᱤᱝ ᱨᱮ ᱱᱟᱦᱟᱜ ᱞᱮ ᱥᱮᱴᱮᱨ ᱟᱠᱟᱱᱟ, ᱡᱟᱦᱟᱸ ᱞᱮᱠᱟ ᱟᱞᱮ ᱱᱮᱰᱟ ᱴᱷᱟᱶ ᱞᱮᱫᱼᱟ ᱞᱮ ᱠᱤ ᱱᱚᱰᱮ ᱱᱟᱦᱟᱜ ᱵᱚᱱ ᱧᱟᱯᱟᱢᱟ᱾ ᱛᱚ ᱦᱮᱡ ᱫᱚ ᱱᱟᱦᱟᱜ ᱞᱮ ᱦᱮᱡ ᱡᱟᱣᱨᱟ ᱟᱠᱟᱱ ᱜᱮᱭᱟ᱾ ᱛᱚ ᱛᱤᱱᱟᱹᱜ ᱥᱟᱸᱜᱮ ᱜᱟᱱ ᱦᱚᱲ ᱱᱚᱰᱮ ᱠᱚ ᱛᱟᱦᱮᱱ ᱠᱟᱱᱟ ᱮᱠᱪᱩᱭᱮᱞᱤ? ᱮᱠᱪᱩᱭᱮᱞᱤ ᱱᱚᱰᱮ ᱧᱮᱞ ᱞᱮᱠᱷᱟᱱ ᱫᱚ ᱟᱞᱮ ᱡᱟᱹᱥᱛᱤ ᱢᱮᱱᱟᱜ ᱟᱠᱟᱫ ᱞᱮᱭᱟ ᱞᱟᱜᱽᱵᱷᱚᱜᱽ 280, ᱢᱟᱱᱮ 280 ᱡᱚᱱ ᱜᱟᱱ ᱯᱷᱮᱢᱮᱞᱤ᱾ ᱦᱮᱸ᱾ ᱟᱨ ᱡᱟᱦᱟᱱᱟᱜ ᱯᱤᱠᱱᱤᱠ ᱠᱚ ᱦᱩᱭᱩᱜᱼᱟ, ᱜᱮᱴ ᱴᱩᱜᱮᱫᱟᱨ ᱠᱚ ᱦᱩᱭᱩᱜᱼᱟ, ᱟᱵᱚᱣᱟᱜ ᱠᱟᱞᱪᱟᱨ ᱨᱮᱱᱟᱜ ᱡᱟᱦᱟᱸ ᱢᱮᱱᱟᱜ ᱟᱠᱟᱫᱼᱟ, ᱡᱚᱛᱚᱣᱟᱜ ᱮᱱᱮᱡ ᱥᱮᱨᱮᱧ ᱠᱷᱚᱱ ᱮᱦᱚᱵ ᱠᱟᱛᱮ ᱡᱚᱛᱚᱣᱟᱜ ᱜᱮ ᱟᱞᱮ ᱢᱤᱫ ᱴᱷᱮᱱ ᱥᱟᱠᱨᱟᱛ ᱯᱚᱨᱮ ᱛᱮᱞᱮ ᱠᱚᱨᱟᱣᱟ᱾ ᱦᱮᱸ᱾ ᱯᱟᱠᱷᱟᱯᱟᱠᱷᱤ 280-300 ᱡᱚᱱ ᱞᱮᱠᱟ ᱜᱮᱫᱟᱨᱤᱝ ᱦᱩᱭᱩᱜᱼᱟ᱾ ᱛᱚ ᱴᱟᱣᱩᱱ ᱩᱯᱨᱮ ᱫᱚ ᱯᱷᱮᱢᱮᱞᱤ ᱧᱮᱞ ᱞᱮᱠᱷᱟᱱ ᱫᱚ 60 ᱠᱷᱚᱱᱟᱜ 70 ᱯᱷᱮᱢᱮᱞᱤ ᱢᱮᱱᱟᱜ ᱟᱠᱟᱫ ᱠᱚᱣᱟ᱾ ᱴᱟᱣᱩᱱ ᱵᱟᱦᱨᱮ ᱠᱷᱚᱱᱟᱜ ᱡᱮᱢᱛᱤ ᱥᱩᱨ ᱨᱮ ᱦᱩᱭᱱᱟ ᱠᱟᱥᱤᱯᱩᱨ, ᱟᱨ ᱚᱱᱟ ᱟᱨᱦᱚᱸ ᱵᱟᱹᱠᱤ ᱥᱩᱨ ᱥᱩᱨ ᱨᱮᱱᱟᱜ ᱠᱤᱪᱷᱩ ᱢᱮᱱᱟᱜᱼᱟ, ᱜᱩᱬᱯᱩᱨ ᱢᱮᱱᱟᱜ ᱟᱠᱟᱫᱼᱟ, ᱵᱟᱹᱠᱤ ᱠᱳᱨᱟᱯᱩᱴ ᱠᱚᱨᱮ ᱠᱷᱚᱱ ᱠᱤᱪᱷᱩ ᱯᱷᱮᱢᱮᱞᱤ ᱠᱚ ᱦᱤᱡᱩᱜᱼᱟ᱾ ᱟᱪᱪᱷᱟ᱾ ᱛᱚ ᱚᱱᱠᱟ ᱢᱮᱥᱟ ᱠᱟᱛᱮ 280-300 ᱫᱷᱟᱹᱵᱤᱡ ᱱᱚᱰᱮ ᱜᱮᱫᱟᱨᱤᱝ ᱞᱮ ᱦᱩᱭᱩᱜᱼᱟ᱾ ᱟᱨ ᱡᱟᱦᱟᱸ ᱞᱮᱠᱟ ᱚᱱᱠᱟ ᱵᱚᱸᱜᱟ ᱵᱩᱨᱩ ᱠᱚᱯᱮ ᱠᱚᱨᱟᱣ ᱵᱟᱲᱟᱭᱟ ᱥᱮ ᱵᱟᱝ? ᱚᱱᱠᱟ ᱵᱚᱸᱜᱟ ᱵᱩᱨᱩ ᱠᱚ ᱢᱟ ᱱᱟᱦᱟᱜ ᱱᱤᱛᱚᱜ ᱵᱟᱞᱮ ᱠᱚᱨᱟᱣᱮᱫᱼᱟ᱾ ᱛᱚ ᱟᱜᱟᱢ ᱫᱤᱱ ᱨᱮ ᱱᱚᱣᱟ ᱦᱚᱸ ᱵᱟᱠᱷᱨᱟ ᱟᱞᱮ ᱫᱩᱯᱲᱩᱵ ᱞᱮ ᱫᱚᱦᱚ ᱞᱮᱫ ᱛᱟᱦᱮᱸᱫ ᱡᱮ ᱦᱤᱡᱩᱜ ᱠᱟᱱ ᱫᱤᱱ ᱨᱮ ᱢᱤᱫᱴᱤᱡ ᱡᱟᱦᱮᱨ ᱛᱷᱟᱱ ᱦᱚᱸ ᱟᱵᱚᱣᱟᱜ ᱢᱤᱫᱴᱤᱡ ᱱᱚᱰᱮ ᱵᱚᱱ ᱵᱮᱱᱟᱣᱟ᱾ ᱟᱨ ᱵᱚᱸᱜᱟ ᱵᱩᱨᱩ ᱠᱚ ᱵᱟᱠᱷᱨᱟ ᱦᱚᱸ ᱱᱚᱰᱮ ᱵᱚᱱ ᱴᱷᱟᱹᱣᱠᱟᱹ ᱜᱚᱴᱟᱭᱟ᱾ ᱟᱨ ᱡᱟᱦᱟᱸᱭ ᱠᱚᱵᱚᱱ ᱛᱟᱦᱮᱸ ᱴᱷᱤᱠᱚᱜ ᱠᱟᱱᱟ, ᱢᱤᱫ ᱯᱚᱨᱮ ᱢᱤᱫ ᱡᱟᱦᱟᱸᱭ ᱵᱚᱱ ᱪᱟᱞᱟᱜ ᱠᱟᱱᱟ, ᱚᱠᱚᱭ ᱵᱚᱱ ᱦᱤᱡᱩᱜ ᱠᱟᱱᱟ, ᱩᱱᱠᱩ ᱠᱚᱵᱚᱱ ᱦᱮᱱᱰ ᱳᱵᱷᱟᱨ ᱟᱠᱚᱣᱟ, ᱚᱱᱠᱟ ᱵᱟᱠᱷᱨᱟ ᱯᱞᱟᱱᱤᱝ ᱢᱮᱱᱟᱜ ᱟᱠᱟᱫᱼᱟ᱾ ᱛᱚ ᱟᱜᱟᱢ ᱫᱤᱱ ᱨᱮ ᱦᱳᱭᱛᱳ ᱟᱵᱚᱣᱟᱜ ᱵᱚᱸᱜᱟ ᱵᱩᱨᱩ ᱨᱮᱱᱟᱜ ᱡᱤᱱᱤᱥ ᱠᱚᱦᱚᱸ ᱢᱟᱲᱟᱝ ᱥᱮᱫ ᱞᱮ ᱞᱟᱦᱟ ᱤᱫᱤᱭᱟ ᱢᱮᱱᱛᱮ ᱠᱟᱞᱪᱟᱨᱟᱞ ᱵᱟᱠᱷᱨᱟ ᱟᱞᱮ ᱥᱴᱮᱯ ᱞᱮ ᱦᱟᱛᱟᱣᱟ᱾ ᱟᱪᱪᱷᱟ, ᱱᱚᱝᱠᱟ ᱚᱠᱚᱭ ᱠᱚᱠᱚ ᱯᱞᱟᱱ ᱟᱠᱟᱫᱼᱟ, ᱚᱠᱚᱭ ᱠᱚ ᱱᱚᱛᱮ ᱨᱮ ᱚᱛ ᱦᱟᱥᱟ ᱠᱚ ᱠᱤᱨᱤᱧᱟ, ᱚᱱᱠᱟ ᱥᱮᱴᱮᱞᱢᱮᱱᱴ ᱚᱠᱚᱭ ᱠᱚ ᱯᱞᱟᱱ ᱵᱟᱲᱟᱭᱟ ᱥᱮ? ᱱᱚᱰᱮ ᱦᱚᱸ ᱚᱛ ᱦᱟᱥᱟ ᱠᱤᱨᱤᱧ ᱵᱟᱠᱷᱨᱟ ᱦᱚᱸ, ᱟᱨ ᱵᱟᱨ ᱯᱮ ᱦᱚᱲ ᱫᱚᱠᱚ ᱠᱤᱨᱤᱧ ᱟᱠᱟᱫ ᱜᱮᱭᱟ ᱚᱛ ᱦᱟᱥᱟ ᱠᱚᱦᱚᱸ, ᱟᱨ ᱢᱮᱱᱟᱜ ᱟᱠᱟᱫ ᱠᱚᱜᱮᱭᱟ᱾ ᱟᱨᱦᱚᱸ ᱚᱱᱠᱟ ᱠᱤᱪᱷᱤ ᱜᱟᱱ ᱢᱮᱱᱟᱜ ᱟᱠᱟᱫ ᱠᱚᱣᱟ, ᱩᱱᱠᱩ ᱦᱚᱸ ᱱᱚᱰᱮ ᱥᱮᱴᱮᱞᱢᱮᱱᱴ ᱵᱟᱠᱷᱨᱟ ᱦᱚᱸᱠᱚ ᱯᱞᱟᱱ ᱟᱠᱟᱫᱼᱟ, ᱟᱨ ᱢᱮᱱᱟᱜ ᱟᱠᱟᱫ ᱠᱚᱜᱮᱭᱟ ᱠᱤᱪᱷᱩ᱾ ᱛᱚ ᱟᱞᱮ ᱞᱮ ᱢᱮᱱᱮᱫᱼᱟ ᱱᱩᱠᱩ ᱠᱚᱜᱮ ᱡᱤᱢᱢᱮᱫᱟᱨ ᱞᱮ ᱮᱢᱟ ᱠᱚᱣᱟ, ᱵᱟᱠᱷᱟᱱ ᱟᱨ ᱚᱠᱚᱭ ᱦᱚᱸ ᱡᱩᱫᱤ ᱠᱚ ᱩᱰᱩᱠᱚᱜᱼᱟ, ᱩᱱᱠᱩ ᱠᱚᱦᱚᱸ ᱡᱟᱦᱟᱸᱭ ᱜᱮ ᱤᱱᱰᱤᱯᱮᱱᱰᱮᱱᱴᱞᱤ ᱱᱩᱠᱩ ᱡᱤᱢᱢᱮᱫᱟᱨ ᱤᱫᱤ ᱠᱟᱛᱮ ᱟᱠᱚ ᱱᱚᱣᱟ ᱠᱚᱠᱚ ᱛᱚᱨᱟᱣᱟ᱾ ᱵᱟᱝᱟ, ᱱᱤᱛᱚᱜ ᱢᱟ ᱦᱟᱸᱜ ᱟᱯᱮ ᱫᱷᱚᱨᱚ ᱵᱤ ᱯᱳᱥᱴᱤᱝ ᱵᱚᱫᱚᱞ ᱮᱱᱟ, ᱮᱱᱛᱮ ᱨᱮᱦᱚᱸ ᱦᱚᱲ ᱢᱟ ᱦᱟᱸᱜ ᱠᱚ, ᱥᱟᱱᱛᱟᱲ ᱢᱟ ᱦᱟᱸᱜ ᱠᱚ ᱦᱤᱡᱩᱜ ᱜᱮᱭᱟ᱾ ᱵᱟᱥ, ᱛᱚ ᱢᱤᱫᱴᱟᱝ ᱮᱥᱳᱥᱤᱭᱮᱥᱚᱱ ᱢᱤᱫᱴᱟᱝ ᱛᱟᱦᱮᱸ ᱠᱚᱜ ᱠᱷᱟᱱ, ᱩᱱᱠᱩ ᱢᱟᱲᱟᱝ ᱚᱸᱰᱮ ᱠᱚ ᱠᱚᱱᱴᱟᱠᱴ ᱚᱠᱚᱭ ᱠᱚ ᱢᱮᱱᱟᱜ ᱠᱚᱣᱟ᱾ ᱟᱨ ᱟᱵᱚ ᱡᱟᱦᱟᱸᱭ ᱚᱱᱛᱮ ᱠᱷᱚᱱ ᱠᱚ ᱦᱤᱡᱩᱜᱼᱟ, ᱟᱵᱚ ᱫᱤᱥᱚᱢ ᱨᱮᱱ ᱠᱚ, ᱩᱱᱠᱩ ᱠᱚ ᱡᱮᱢᱛᱤ ᱟᱞᱚ ᱠᱚ ᱦᱚᱭᱨᱟᱱᱚᱜ ᱢᱟ, ᱢᱤᱫ ᱫᱤᱱ ᱵᱟᱹᱥᱤᱧ ᱛᱟᱦᱮᱸ ᱵᱟᱠᱷᱨᱟ, ᱦᱳᱴᱮᱞ ᱠᱚᱨᱮ ᱟᱞᱚ ᱠᱚ ᱯᱟᱱᱛᱮ ᱢᱟ᱾ ᱟᱵᱚ ᱟᱵᱚ ᱵᱷᱤᱛᱤᱨ ᱨᱮᱜᱮ ᱡᱟᱦᱟᱱᱟᱜ ᱥᱩᱞᱡᱷᱟᱹᱣ ᱠᱟᱛᱮ ᱡᱟᱦᱟᱱᱟᱜ ᱨᱮᱜᱮ ᱛᱟᱦᱮᱸᱭᱮᱱᱟᱭ, ᱛᱟᱯᱚᱨᱮ ᱟᱡᱟᱜ ᱠᱟᱹᱢᱤ ᱥᱮᱴᱮᱞᱢᱮᱱᱴ ᱦᱩᱭᱮᱱ ᱛᱟᱭᱟ, ᱟᱡ ᱮ ᱥᱤᱯᱷᱴᱚᱜᱼᱟ, ᱡᱟᱦᱟᱸ ᱪᱤᱠᱟᱹ ᱚᱱᱟ ᱫᱚ ᱟᱡᱟᱜ ᱢᱟᱹᱨᱡᱤ ᱠᱟᱱᱟ᱾ ᱛᱚ ᱚᱱᱟ ᱡᱩᱫᱤ ᱤᱱᱤᱥᱤᱭᱮᱴᱤᱵᱷ ᱢᱮᱱ ᱡᱟᱦᱟᱸ ᱟᱯᱮ ᱮᱥᱳᱥᱤᱭᱮᱥᱚᱱ ᱯᱮ ᱵᱮᱱᱟᱣ ᱟᱠᱟᱫᱟ, ᱪᱮᱫ ᱧᱩᱛᱩᱢ ᱢᱮᱱᱟᱜᱼᱟ ᱚᱱᱟ ᱫᱚ? ᱚᱱᱟ ᱫᱚ ᱡᱩᱢᱤᱫ ᱠᱷᱮᱨᱣᱟᱲ ᱨᱟᱭᱜᱚᱲᱟ᱾ ᱨᱟᱭᱜᱚᱲᱟ, ᱟᱪᱪᱷᱟ᱾ ᱛᱚ ᱚᱱᱟ ᱨᱮᱭᱟᱜ ᱢᱮᱱ ᱢᱟᱱᱮ ᱢᱩᱫᱽᱫᱟ ᱫᱚ ᱪᱮᱫ, ᱢᱟᱱᱮ ᱠᱟᱹᱢᱤ ᱪᱮᱫ, ᱚᱱᱟ ᱨᱮ ᱪᱮᱫ ᱠᱚᱯᱮ ᱰᱤᱥᱠᱟᱥᱚᱱᱟ ᱡᱟᱹᱥᱛᱤ? ᱮᱠᱪᱩᱭᱮᱞᱤ ᱱᱚᱣᱟ ᱨᱮᱱᱟᱜ ᱢᱩᱫᱽᱫᱟ ᱫᱚ ᱱᱚᱣᱟ ᱠᱟᱱ ᱛᱟᱞᱮᱭᱟ, ᱟᱵᱚ ᱡᱟᱦᱟᱸ ᱞᱟᱭ ᱞᱟᱠᱪᱟᱨ ᱟᱹᱨᱤᱪᱟᱹᱞᱤ, ᱟᱹᱛᱩ ᱫᱤᱥᱚᱢ ᱠᱷᱚᱱ ᱵᱚᱱ ᱩᱰᱩᱠ ᱞᱮᱱᱠᱷᱟᱱ ᱥᱟᱦᱟᱨ ᱱᱟᱜᱟᱨ ᱨᱮᱵᱚᱱ ᱥᱮᱴᱮᱨᱚᱜᱼᱟ, ᱛᱚ ᱜᱤᱫᱽᱨᱟᱹ ᱠᱚ ᱱᱚᱣᱟ ᱡᱤᱱᱤᱥ ᱠᱚ ᱟᱵᱚᱣᱟᱜ ᱥᱳᱥᱟᱭᱴᱤ ᱠᱷᱚᱱ ᱠᱚ ᱵᱷᱤᱱᱟᱹᱜᱼᱟ, ᱟᱞᱟᱜᱽ ᱩᱛᱟᱹᱨᱚᱜᱼᱟ ᱠᱚ᱾ ᱡᱟᱦᱟᱸ ᱯᱚᱨᱮ ᱢᱚᱰᱟᱨᱱ ᱠᱟᱞᱪᱟᱨ ᱛᱮᱠᱚ ᱦᱮᱡ ᱞᱮᱱᱠᱷᱟᱱ ᱟᱵᱚᱣᱟᱜ ᱞᱟᱭ ᱞᱟᱠᱪᱟᱨ ᱟᱹᱨᱤᱪᱟᱹᱞᱤ ᱠᱚ ᱦᱤᱲᱤᱧᱮᱜᱼᱟ᱾ ᱱᱚᱣᱟ ᱠᱚ ᱢᱟᱫᱽᱫᱷᱚᱢ ᱛᱮ ᱜᱮᱫᱟᱨᱤᱝ ᱞᱮᱱᱠᱷᱟᱱ ᱡᱚᱛᱠᱤ ᱟᱵᱚᱣᱟᱜ ᱠᱟᱞᱪᱟᱨ ᱢᱮᱱᱟᱜᱼᱟ, ᱠᱟᱞᱪᱟᱨ ᱮᱠᱴᱤᱵᱷᱤᱴᱤ ᱢᱮᱱᱟᱜᱼᱟ, ᱱᱚᱣᱟ ᱠᱚ ᱡᱤᱱᱤᱥ ᱠᱚ ᱧᱮᱞᱚᱜᱼᱟ, ᱪᱮᱫᱚᱜᱼᱟ ᱠᱚ, ᱟᱨ ᱜᱤᱫᱽᱨᱟᱹ ᱠᱚ ᱱᱚᱣᱟ ᱛᱮᱵᱚᱱ ᱥᱩᱛᱩᱜ ᱤᱫᱤ ᱠᱚᱣᱟ᱾ ᱟᱵᱚᱣᱟᱜ ᱫᱚ ᱱᱚᱝᱠᱟ, ᱦᱚᱨᱚᱜ ᱵᱟᱸᱫᱮ ᱫᱚ ᱱᱚᱝᱠᱟ, ᱱᱚᱣᱟ ᱠᱚ ᱡᱤᱱᱤᱥ ᱵᱚᱱ ᱧᱮᱞ ᱥᱮᱬᱟ ᱦᱚᱪᱚ ᱠᱚᱣᱟ, ᱱᱚᱣᱟ ᱢᱩᱲ ᱩᱫᱽᱫᱮᱥᱥᱚ ᱠᱟᱱᱟ᱾ ᱦᱳᱭ, ᱟᱨ ᱱᱤᱛᱚᱜ ᱢᱟ ᱡᱟᱦᱟᱸᱭ ᱜᱮ ᱡᱟᱦᱟᱸ ᱵᱚ ᱪᱟᱹᱠᱨᱤᱭᱮᱫᱼᱟ, ᱡᱮ ᱟᱵᱚᱣᱟᱜ ᱦᱤᱥᱟᱹᱵ ᱛᱮᱢᱟ ᱱᱟᱦᱟᱜ ᱵᱟᱝᱟ ᱡᱮ ᱟᱵᱚ ᱫᱚ ᱢᱚᱭᱩᱨᱵᱷᱚᱸᱡᱽ ᱨᱮᱱ ᱠᱟᱱᱟ ᱵᱚᱱ ᱭᱟ ᱴᱟᱴᱟ ᱨᱮᱱ ᱠᱟᱱᱟ ᱵᱚᱱ, ᱛᱚ ᱡᱟᱢᱥᱮᱫᱽᱯᱩᱨ ᱨᱮᱱ ᱠᱟᱱᱟ ᱵᱚᱱ, ᱚᱸᱰᱮ ᱜᱮ ᱯᱳᱥᱴᱤᱝ ᱠᱚ ᱮᱢᱟ ᱵᱚᱱᱟ᱾ ᱛᱚ ᱟᱹᱰᱤ ᱜᱟᱱ ᱦᱚᱲ ᱢᱟᱲᱟᱝ ᱠᱷᱚᱱ ᱦᱚᱸ ᱧᱮᱞᱚᱜᱚᱜ ᱜᱮᱭᱟ ᱠᱤ ᱡᱚᱠᱷᱚᱱ ᱵᱟᱦᱨᱮ ᱨᱮ ᱮᱠᱞᱟ ᱠᱚ ᱯᱳᱥᱴᱤᱝ ᱜᱤᱰᱤ ᱠᱟᱠᱚᱣᱟ, ᱯᱷᱮᱢᱮᱞᱤ ᱤᱫᱤ ᱠᱟᱛᱮ ᱠᱚ ᱥᱮᱱᱟ, ᱛᱟᱨᱯᱚᱨᱮ ᱚᱸᱰᱮ ᱫᱷᱚᱨᱚ ᱜᱤᱫᱽᱨᱟᱹ ᱯᱤᱫᱽᱨᱟᱹ ᱠᱚ ᱦᱩᱭᱮᱱᱟ, ᱩᱱᱠᱩ ᱵᱟᱹᱭ ᱵᱟᱹᱭ ᱛᱮ, ᱡᱮᱦᱮᱛᱩ ᱟᱢ ᱢᱟ ᱚᱯᱷᱤᱥ ᱮᱢ ᱥᱮᱱ ᱮᱱᱟ, ᱵᱟᱹᱭ ᱵᱟᱹᱭ ᱛᱮ ᱟᱹᱰᱤ ᱜᱟᱱ ᱯᱷᱮᱢᱮᱞᱤ ᱧᱮᱞᱚᱜᱚᱜ ᱠᱟᱱ ᱜᱮᱭᱟ ᱠᱤ ᱞᱮᱝᱜᱩᱭᱮᱡᱽ ᱦᱚᱸᱠᱚ ᱦᱤᱲᱤᱧ ᱤᱫᱤᱭᱮᱫᱟ᱾ ᱞᱮᱝᱜᱩᱭᱮᱡᱽ ᱦᱚᱸᱠᱚ ᱦᱤᱲᱤᱧ ᱪᱮᱫᱟᱜ ᱥᱮ 10 ᱵᱚᱨᱥᱚ, 15 ᱵᱚᱨᱥᱚ ᱫᱷᱚᱨᱚ ᱢᱤᱫᱴᱟᱝ ᱜᱤᱫᱽᱨᱟᱹ ᱵᱟᱦᱨᱮ ᱛᱟᱦᱮᱸᱭᱮᱱᱟ, ᱯᱨᱚᱵᱞᱮᱢᱚᱜᱼᱟ᱾ ᱫᱷᱚᱨᱚ ᱱᱚᱝᱠᱟ ᱜᱮ ᱢᱤᱫᱴᱟᱝ ᱠᱚᱢᱤᱭᱩᱱᱤᱴᱤ ᱵᱮᱱᱟᱣ ᱠᱚᱜᱼᱟ, ᱛᱟᱞᱟ ᱛᱟᱞᱟ ᱠᱚᱨᱮ ᱠᱚ ᱧᱟᱯᱟᱢᱟ, ᱛᱚ ᱟᱹᱰᱤ ᱵᱷᱟᱹᱜᱤ ᱠᱟᱛᱷᱟ ᱠᱟᱱᱟ᱾ ᱛᱚ ᱟᱹᱰᱤ ᱱᱟᱯᱟᱭ ᱢᱤᱫᱴᱟᱝ ᱤᱱᱤᱥᱤᱭᱮᱴᱤᱵᱷ ᱯᱮ ᱤᱫᱤ ᱟᱠᱟᱫ ᱚᱱᱟ᱾ ᱛᱚ ᱤᱧ ᱯᱟᱦᱴᱟ ᱠᱷᱚᱱ ᱚᱱᱟ ᱵᱟᱠᱷᱨᱟ ᱡᱚᱛᱚ ᱦᱚᱲ ᱜᱮ ᱱᱚᱰᱮ ᱠᱚ ᱦᱮᱡ ᱟᱠᱟᱱᱟ, ᱛᱚ ᱟᱭᱢᱟ ᱟᱭᱢᱟ ᱥᱟᱨᱦᱟᱣ᱾ ᱟᱨ ᱡᱟᱦᱟᱸᱭ ᱠᱚ ᱱᱚᱣᱟ ᱨᱟᱭᱜᱚᱲᱟ ᱡᱟᱦᱟᱸ ᱥᱟᱱᱛᱟᱲ ᱡᱩᱢᱤᱫ ᱮᱥᱳᱥᱤᱭᱮᱥᱚᱱ ᱠᱚ ᱵᱮᱱᱟᱣ ᱟᱠᱟᱫ, ᱚᱱᱟ ᱨᱮ ᱟᱹᱣᱨᱤ ᱯᱮ ᱥᱮᱞᱮᱫᱚᱜᱼᱟ, ᱛᱚ ᱥᱮᱞᱮᱫᱚᱜ ᱯᱮ᱾ ᱟᱹᱰᱤ ᱞᱚᱜᱚᱱ ᱡᱟᱦᱟᱸ ᱜᱮ ᱢᱮᱱᱟᱜ ᱟᱠᱟᱫ ᱯᱮᱭᱟ ᱵᱟᱦᱨᱮ ᱠᱚᱨᱮ, ᱡᱟᱦᱟᱸᱭ ᱟᱞᱮᱭᱟᱜ ᱱᱚᱡᱚᱨ ᱨᱮ ᱵᱟᱝ ᱠᱚ ᱦᱮᱡ ᱟᱠᱟᱱᱟ, ᱵᱟᱞᱮ ᱛᱩᱢᱟᱹᱞ ᱫᱟᱲᱮ ᱟᱠᱟᱫ ᱯᱮᱭᱟ, ᱩᱱᱠᱩ ᱠᱚᱦᱚᱸ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱞᱚᱜᱚᱱ ᱱᱚᱣᱟ ᱨᱟᱭᱜᱟᱰᱟ ᱮᱥᱳᱥᱤᱭᱮᱥᱚᱱ ᱡᱟᱦᱟᱸ ᱢᱮᱱᱟᱜ ᱟᱠᱟᱫ ᱡᱩᱢᱤᱫ ᱠᱷᱮᱨᱣᱟᱲ, ᱟᱯᱮ ᱥᱮᱞᱮᱫᱚᱜ ᱯᱮ, ᱟᱯᱮ ᱟᱯᱮ ᱛᱮᱜᱮ ᱥᱚᱫᱚᱨᱚᱜ ᱯᱮ, ᱟᱨ ᱥᱟᱨᱟ ᱜᱷᱟᱹᱲᱤ ᱜᱮ ᱥᱟᱱᱟᱢ ᱠᱚ ᱥᱟᱹᱜᱩᱱ ᱫᱟᱨᱟᱢ ᱡᱩᱢᱤᱫ ᱠᱷᱮᱨᱣᱟᱲ ᱯᱟᱦᱴᱟ ᱠᱷᱚᱱᱟᱜ᱾ ᱨᱟᱭᱜᱚᱲᱟ ᱦᱩᱭᱮᱱ ᱠᱤ ᱥᱩᱨ ᱥᱩᱯᱩᱨ ᱡᱟᱦᱟᱸᱭ ᱜᱮ ᱜᱚᱡᱚᱯᱚᱛᱤ ᱠᱚᱨᱮ ᱦᱚᱸ ᱢᱮᱱᱟᱜ ᱯᱮᱭᱟ, ᱫᱷᱚᱨᱚ ᱱᱚᱝᱠᱟ ᱯᱨᱳᱜᱨᱟᱢ ᱠᱚᱨᱮ ᱯᱮ ᱦᱤᱡᱩᱜ ᱠᱟᱱᱟ, ᱦᱮᱡ ᱫᱟᱲᱮᱭᱟᱜᱼᱟ᱾ ᱡᱟᱦᱟᱸᱭ ᱠᱚ ᱯᱨᱳᱜᱨᱟᱢ ᱠᱚᱨᱮ ᱦᱮᱡ ᱫᱟᱲᱮᱭᱟᱜ ᱠᱷᱟᱱ ᱦᱮᱡ ᱫᱟᱲᱮᱭᱟᱜᱼᱟ ᱯᱮ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱛᱚ ᱜᱚᱡᱚᱯᱚᱛᱤ, ᱫᱤᱥᱚᱢ ᱠᱚᱴᱚᱠ᱾ ᱦᱳᱭ, ᱥᱩᱨ ᱥᱩᱯᱩᱨ ᱡᱟᱦᱟᱸ ᱢᱮᱱᱟᱜᱼᱟ ᱱᱟᱦᱟᱜ᱾ ᱟᱫᱚ ᱟᱯᱮ ᱠᱚᱜᱮᱧ ᱠᱩᱞᱤ ᱯᱮᱭᱟ, ᱛᱮᱦᱮᱧ ᱤᱧ ᱦᱮᱡ ᱟᱠᱟᱱᱟ, ᱪᱮᱫ ᱞᱮᱠᱟ ᱠᱩᱥᱤ ᱨᱟᱹᱥᱠᱟᱹ ᱛᱤᱱᱟᱹᱜ ᱢᱮᱱᱟᱜ ᱯᱮᱭᱟ ᱟᱯᱮᱭᱟᱜ? ᱤᱧ ᱢᱟᱧ ᱞᱟᱹᱭ ᱠᱮᱜᱼᱟ ᱦᱮᱡ ᱠᱟᱛᱮ, ᱞᱟᱹᱭ ᱧᱚᱜ ᱯᱮ ᱢᱟ᱾ ᱟᱹᱰᱤ ᱨᱟᱹᱥᱠᱟᱹ ᱜᱮᱞᱮ ᱵᱩᱡᱷᱟᱹᱣ ᱠᱮᱜᱼᱟ᱾ ᱦᱮᱸ᱾ ᱡᱟᱭᱦᱳᱠ, ᱠᱷᱚᱵᱚᱨ ᱢᱟᱲᱟᱝ ᱠᱷᱚᱱ ᱞᱮ ᱛᱩᱢᱟᱹᱞ ᱧᱟᱢ ᱞᱮᱜᱼᱟ ᱡᱮ ᱞᱚᱵᱚ ᱵᱟᱹᱵᱩ ᱛᱟᱹᱠᱤᱱ ᱥᱮᱴᱮᱨᱚᱜ ᱠᱟᱱᱟ᱾ ᱦᱮᱸ᱾ ᱤᱱᱟᱹ ᱦᱤᱞᱳᱜ ᱠᱷᱚᱱ ᱜᱮ ᱢᱚᱱ ᱨᱮᱫᱚ ᱟᱹᱰᱤ ᱟᱹᱰᱤ ᱨᱟᱹᱥᱠᱟᱹ ᱞᱮ ᱵᱩᱡᱷᱟᱹᱣᱮᱫ ᱛᱟᱦᱮᱸᱫ᱾ ᱦᱮᱸ᱾ ᱟᱨ ᱤᱭᱩᱴᱤᱭᱩᱵᱽ ᱨᱮᱢᱟ ᱟᱹᱰᱤ ᱫᱤᱱ ᱠᱷᱚᱱ ᱯᱷᱚᱞᱳᱭᱮᱫ ᱜᱮ ᱛᱟᱦᱮᱸᱫ ᱞᱮ, ᱡᱚᱛᱚ ᱠᱟᱱᱴᱨᱤ ᱪᱟᱞᱟᱜ ᱨᱮᱱᱟᱜ ᱞᱮ ᱧᱮᱞ ᱜᱮᱭᱟ᱾ ᱦᱮᱸ᱾ ᱞᱟᱥᱴ ᱦᱚᱸᱞᱮ ᱧᱮᱞ ᱛᱟᱦᱮᱸᱫ, ᱞᱟᱥᱴ ᱦᱚᱸ ᱱᱚᱣᱟ ᱤᱱᱰᱳᱱᱮᱥᱤᱭᱟ ᱠᱚ ᱪᱟᱞᱟᱣ ᱞᱮᱱᱟ, ᱚᱸᱰᱮᱱᱟᱜ ᱦᱚᱸᱞᱮ ᱧᱮᱞᱮᱫ ᱛᱟᱦᱮᱸᱫ᱾ ᱦᱮᱸ᱾ ᱚᱱᱠᱟ ᱥᱟᱢᱟᱱ ᱡᱮᱛᱮ ᱵᱮᱲᱮ ᱢᱟᱱᱮ ᱢᱳᱵᱟᱭᱤᱞ ᱞᱤᱧ ᱧᱮᱞ ᱧᱚᱜ ᱠᱷᱟᱱ, ᱡᱩᱫᱤ ᱦᱮᱡ ᱟᱠᱟᱱ ᱠᱷᱟᱱ ᱚᱱᱟ ᱫᱚ ᱦᱟᱸᱜ ᱵᱟᱹᱞᱤᱧ ᱠᱩᱞᱤᱭᱟ, ᱧᱮᱞ ᱢᱩᱪᱟᱹᱫ ᱠᱚᱨᱮ ᱛᱚᱵᱮ ᱮᱱᱟᱝ ᱞᱤᱧ ᱵᱚᱱᱫᱟ᱾ ᱦᱮᱸ᱾ ᱡᱟᱦᱟᱸ ᱚᱱᱟ ᱟᱨ ᱦᱚᱲ ᱦᱚᱸ ᱠᱚᱢᱮᱱᱴ ᱠᱚ ᱮᱢᱟ ᱡᱮ ᱟᱹᱰᱤ ᱡᱚᱛᱚ ᱦᱚᱲ ᱠᱚ ᱠᱩᱥᱤᱭᱟᱜᱼᱟ᱾ ᱦᱮᱸ᱾ ᱡᱚᱛᱚ ᱟᱞᱮ ᱫᱤᱥᱚᱢ ᱥᱮᱫ ᱥᱩᱨ ᱵᱤᱱ ᱪᱟᱞᱟᱣ ᱞᱮᱱᱟ, ᱱᱚᱰᱮ ᱢᱤᱫᱴᱤᱡ ᱥᱯᱳᱨᱴᱥ ᱨᱮ ᱧᱮᱞ ᱞᱮᱜᱼᱟ᱾ ᱦᱮᱸ᱾ ᱟᱨ ᱱᱚᱰᱮ, ᱦᱮᱸ᱾ ᱪᱮᱫ ᱠᱚ ᱢᱮᱛᱟᱜ ᱠᱟᱱᱟ ᱥᱩᱨ ᱨᱮ, ᱞᱤᱯᱤ ᱜᱷᱩᱴᱩ᱾ ᱞᱤᱯᱤ ᱜᱷᱩᱴᱩ᱾ ᱚᱸᱰᱮ ᱦᱚᱸᱞᱤᱧ ᱧᱮᱞ ᱞᱮᱱᱟ, ᱥᱴᱮᱡᱽ ᱨᱮᱞᱤᱧ ᱪᱟᱞᱟᱣ ᱮᱱᱟ, ᱚᱸᱰᱮ ᱠᱚ ᱱᱮᱣᱛᱟ ᱞᱮᱫ ᱞᱤᱧ ᱛᱟᱦᱮᱸᱫ᱾ ᱚᱱᱟ ᱧᱮᱞ ᱠᱟᱛᱮ ᱟᱹᱰᱤ ᱨᱟᱹᱥᱠᱟᱹ ᱵᱩᱡᱷᱟᱹᱜᱼᱟ᱾ ᱟᱫᱚ ᱢᱚᱱᱮ ᱠᱮᱫᱟ ᱛᱤᱥ ᱪᱚ ᱱᱚᱝᱠᱟ ᱜᱮ ᱱᱟᱦᱟᱜ ᱚᱯᱚᱨᱪᱩᱱᱤᱴᱤ ᱧᱟᱢᱚᱜ ᱠᱟᱱᱟ, ᱯᱟᱞᱮᱱ ᱢᱤᱫ ᱫᱤᱱ ᱧᱟᱯᱟᱢ ᱦᱩᱭᱩᱜ ᱜᱮᱭᱟ᱾ ᱦᱮᱸ, ᱦᱮᱸ᱾ ᱡᱟᱦᱳ, ᱚᱱᱟ ᱛᱟᱠ ᱥᱮᱴᱮᱨ ᱟᱠᱟᱱᱟ, ᱚᱱᱟᱛᱮ ᱟᱹᱰᱤ ᱟᱹᱰᱤ ᱨᱟᱹᱥᱠᱟᱹ᱾ ᱟᱞᱮ ᱨᱟᱭᱜᱚᱲᱟ ᱡᱩᱢᱤᱫ ᱠᱷᱮᱨᱣᱟᱲ ᱯᱟᱦᱴᱟ ᱠᱷᱚᱱ ᱛᱚ ᱟᱹᱵᱤᱱ ᱟᱹᱰᱤ ᱟᱹᱰᱤ ᱥᱟᱨᱦᱟᱣ᱾ ᱦᱮᱸ᱾ ᱱᱚᱝᱠᱟ ᱜᱮ ᱟᱨ ᱱᱚᱣᱟ ᱟᱹᱵᱤᱱᱟᱜ ᱤᱱᱤᱥᱤᱭᱮᱴᱤᱵᱷ ᱢᱮᱱᱟᱜᱼᱟ, ᱱᱚᱣᱟ ᱦᱚᱸ ᱢᱟᱲᱟᱝ ᱥᱮᱫ ᱞᱟᱦᱟ ᱤᱫᱤ ᱵᱤᱱ᱾ ᱡᱚᱛᱚ ᱡᱟᱦᱟᱸ ᱨᱮᱵᱮᱱ, ᱟᱞᱮ ᱵᱟᱞᱮ ᱵᱟᱲᱟᱭ ᱛᱟᱦᱮᱸ ᱠᱟᱱᱟ ᱡᱮ ᱳᱰᱤᱥᱟ ᱢᱟ ᱢᱟᱲᱟᱝ ᱢᱟ ᱵᱟᱲᱟᱭ, ᱳᱰᱤᱥᱟ ᱨᱮᱜᱮ ᱟᱵᱚ ᱥᱟᱱᱛᱟᱲ ᱠᱚ, ᱟᱹᱞᱤᱧ ᱡᱚᱛᱚ ᱦᱩᱰᱤᱧ ᱨᱮ ᱵᱟᱲᱟᱭ ᱳᱰᱤᱥᱟ, ᱚᱸᱰᱮ ᱠᱷᱚᱱ ᱵᱟᱲᱟᱭ ᱠᱟᱹᱞᱤᱧ ᱱᱤᱛᱚᱜ ᱱᱮᱯᱟᱞ ᱨᱮ ᱢᱮᱱᱟᱜ ᱠᱚᱣᱟ, ᱵᱟᱝᱞᱟᱫᱮᱥ, ᱱᱚᱣᱟ ᱪᱟᱞᱟᱣ ᱠᱟᱱᱟ, ᱚᱱᱟ ᱵᱟᱫ ᱢᱟᱲᱟᱝ ᱞᱤᱧ ᱥᱟᱨᱪ ᱵᱟᱲᱟᱭ ᱜᱮᱭᱟ ᱤᱭᱩᱴᱩᱵᱽ ᱠᱚᱨᱮ ᱦᱚᱸ, ᱟᱨ ᱚᱠᱟ ᱚᱠᱟ ᱠᱟᱱᱴᱨᱤ ᱨᱮ, ᱛᱨᱤᱯᱩᱨᱟ ᱠᱚᱨᱮ ᱢᱮᱱᱟᱜ ᱠᱚᱣᱟ, ᱦᱮᱸ᱾ ᱚᱨᱩᱱᱟᱪᱚᱞ ᱯᱨᱚᱫᱮᱥ ᱠᱚᱨᱮ ᱪᱟᱞᱟᱣ ᱠᱟᱱᱟ, ᱚᱸᱰᱮ ᱦᱚᱸ ᱯᱟᱱᱛᱮ ᱧᱟᱢ ᱠᱮᱫ ᱠᱚᱣᱟ᱾ ᱢᱚᱱᱤᱯᱩᱨ ᱨᱮᱦᱚᱸ ᱢᱮᱱᱟᱜ ᱠᱚᱣᱟ᱾ ᱢᱚᱱᱤᱯᱩᱨ ᱨᱮᱦᱚᱸ ᱢᱮᱱᱟᱜ ᱠᱚᱣᱟ, ᱚᱱᱟ ᱧᱮᱞ ᱠᱮᱫ ᱠᱚᱣᱟ᱾ ᱚᱱᱟᱛᱮ ᱟᱹᱰᱤ ᱨᱟᱹᱥᱠᱟᱹ ᱡᱟᱦᱟᱸ ᱩᱱᱟᱹᱜ ᱦᱚᱲ ᱵᱤᱱ ᱧᱟᱢ ᱛᱩᱫ ᱠᱮᱫ ᱠᱚᱣᱟ, ᱡᱟᱦᱟᱸ ᱡᱮ ᱟᱞᱮ ᱵᱟᱞᱮ ᱵᱟᱲᱟᱭ ᱛᱟᱦᱮᱸᱫ ᱡᱮ ᱚᱱᱟ ᱠᱚᱨᱮ ᱢᱮᱱᱟᱜ ᱠᱚᱣᱟ᱾ ᱵᱟᱲᱟᱭᱟᱞᱮ ᱟᱥᱟᱢ ᱨᱮ ᱢᱮᱱᱟᱜ ᱠᱚᱣᱟ, ᱤᱱᱟᱹ ᱵᱟᱲᱟᱭ ᱛᱟᱦᱮᱸᱫ ᱞᱮ᱾ ᱦᱮᱸ᱾ ᱵᱟᱝᱞᱟᱫᱮᱥ ᱨᱮ ᱢᱮᱱᱟᱜ ᱠᱚᱣᱟ, ᱵᱟᱲᱟᱭᱟᱞᱮ᱾ ᱠᱤᱱᱛᱩ ᱢᱚᱱᱤᱯᱩᱨ, ᱛᱨᱤᱯᱩᱨᱟ, ᱱᱚᱰᱮ ᱚᱨᱩᱱᱟᱪᱚᱞ ᱯᱨᱚᱫᱮᱥ ᱨᱮ ᱩᱱᱟᱹᱜ ᱫᱚ ᱵᱟᱹᱞᱤᱧ ᱪᱟᱞᱟᱜᱼᱟ᱾ ᱟᱹᱞᱤᱧ ᱦᱚᱸᱞᱤᱧ ᱧᱮᱞ ᱜᱮᱭᱟ, ᱢᱟᱱᱮ ᱤᱭᱩᱴᱩᱵᱽ ᱨᱮ ᱥᱟᱨᱪ ᱵᱟᱲᱟᱭ ᱜᱮᱭᱟ, ᱠᱤᱱᱛᱩ ᱚᱱᱠᱟᱱᱟᱜ ᱵᱟᱹᱞᱤᱧ ᱧᱟᱢᱟ᱾ ᱦᱮᱸ᱾ ᱡᱮ ᱞᱟᱥᱴ ᱞᱤᱧ ᱵᱟᱲᱟᱭ ᱜᱮᱭᱟ ᱚᱨᱩᱱᱟᱪᱚᱞ ᱯᱨᱚᱫᱮᱥ ᱨᱮᱦᱚᱸ ᱟᱵᱚ ᱦᱚᱲ ᱢᱮᱱᱟᱜ ᱠᱚᱣᱟ, ᱡᱟᱦᱟᱸ ᱡᱮ ᱟᱹᱵᱤᱱ ᱥᱮᱴᱮᱨ ᱞᱮᱱᱟ ᱵᱤᱱ, ᱦᱮᱸ, ᱦᱮᱸ᱾ ᱚᱱᱟᱛᱮ ᱟᱹᱰᱤ ᱟᱹᱰᱤ ᱥᱟᱨᱦᱟᱣ ᱟᱞᱮ ᱯᱟᱦᱴᱟ ᱥᱮᱫ ᱠᱷᱚᱱ᱾ ᱦᱳᱭ᱾ ᱟᱨ ᱚᱱᱠᱟ ᱜᱮ᱾ ᱵᱟᱝᱟ, ᱢᱤᱫᱴᱟᱝ ᱠᱟᱛᱷᱟ ᱦᱩᱭᱩᱜ ᱠᱟᱱᱟ, ᱛᱮᱦᱮᱧ ᱦᱚᱸ ᱢᱤᱫᱴᱟᱝ ᱟᱵᱚᱣᱟᱜ ᱢᱤᱫᱴᱟᱝ ᱥᱟᱹᱜᱟᱹᱭ ᱡᱚᱲᱟᱣ ᱵᱟᱠᱷᱨᱟ ᱜᱤᱧ ᱦᱮᱡ ᱟᱠᱟᱱᱟ᱾ ᱠᱤ ᱤᱧ ᱦᱚᱸ ᱵᱟᱹᱧ ᱵᱟᱲᱟᱭ ᱛᱟᱦᱮᱱᱟ ᱱᱚᱰᱮ ᱩᱱᱟᱹᱜ ᱦᱚᱲ ᱠᱚ ᱵᱟᱲᱟᱭ ᱜᱮ ᱚᱯᱷᱤᱥᱤᱭᱟᱞᱤ ᱡᱟᱦᱟᱸᱭ ᱜᱮ ᱱᱟᱜ ᱢᱮᱱᱟᱜ ᱠᱚᱜᱮᱭᱟ, ᱠᱤᱱᱛᱩ ᱱᱚᱝᱠᱟ ᱟᱯᱮ ᱦᱚᱸ ᱢᱤᱫᱴᱟᱝ ᱜᱨᱩᱯ ᱯᱮ ᱵᱮᱱᱟᱣ ᱟᱠᱟᱫ, ᱚᱱᱟ ᱠᱚ ᱵᱟᱹᱧ ᱵᱟᱲᱟᱭ ᱛᱟᱦᱮᱸᱫ᱾ ᱛᱟᱨᱯᱚᱨᱮ ᱤᱧ ᱦᱚᱸ ᱟᱹᱰᱤ ᱜᱟᱱ ᱡᱟᱭᱜᱟ ᱡᱟᱦᱟᱸ ᱚᱨᱩᱱᱟᱪᱚᱞ ᱯᱨᱚᱫᱮᱥ, ᱤᱧ ᱦᱚᱸ ᱵᱟᱹᱧ ᱵᱟᱲᱟᱭ ᱛᱟᱦᱮᱸᱫ᱾ ᱚᱠᱟ ᱴᱷᱮᱱ ᱱᱚᱝᱠᱟ ᱢᱮᱱᱟᱜᱼᱟ ᱡᱮ ᱡᱟᱹᱛᱤ ᱠᱚ ᱦᱤᱲᱤᱧ ᱟᱠᱟᱫᱼᱟ, ᱚᱠᱟᱨᱮ ᱱᱚᱝᱠᱟ ᱢᱮᱱᱟᱜᱼᱟ ᱠᱤ ᱯᱟᱹᱨᱤᱥ ᱠᱚ ᱦᱤᱲᱤᱧ ᱟᱠᱟᱫᱼᱟ, ᱚᱠᱟ ᱨᱮᱫᱚ ᱴᱳᱴᱟᱞ ᱨᱚᱲ ᱦᱚᱸᱠᱚ ᱟᱫ ᱟᱠᱟᱱᱟ᱾ ᱛᱚ ᱡᱩᱫᱤ ᱱᱤᱛᱚᱝ ᱵᱟᱹᱭ ᱵᱟᱹᱭᱛᱮ ᱤᱧ ᱚᱸᱰᱮᱧ ᱥᱮᱱ ᱮᱱᱟ, ᱤᱧ ᱛᱷᱨᱩ ᱛᱮ ᱫᱷᱚᱨᱚ 10ᱴᱤ 15ᱴᱤ ᱦᱚᱲ ᱦᱚᱸ ᱫᱷᱚᱨᱚ ᱯᱷᱚᱞᱳ ᱠᱮᱜᱼᱟ ᱠᱚ ᱟᱵᱚᱣᱟᱜ ᱠᱟᱞᱪᱟᱨ ᱠᱚ, ᱟᱹᱰᱤ ᱢᱟᱨᱟᱝ ᱠᱟᱛᱷᱟ ᱠᱟᱱᱟ᱾ ᱟᱨ ᱚᱱᱟᱜᱮ ᱱᱤᱛᱚᱝ ᱵᱟᱹᱭ ᱵᱟᱹᱭᱛᱮ ᱴᱮᱠᱱᱳᱞᱚᱡᱤ ᱡᱩᱢᱤᱫᱮᱫ ᱵᱚᱱᱟᱭ᱾ ᱛᱚ ᱛᱮᱦᱮᱧ ᱦᱚᱸ ᱟᱵᱚ ᱴᱮᱠᱱᱳᱞᱚᱡᱤ ᱛᱮᱜᱮ ᱱᱟᱦᱟᱜ ᱵᱚᱱ ᱪᱤᱱᱦᱟᱹᱯ ᱟᱠᱟᱱᱟ ᱱᱟᱦᱟᱜ᱾ ᱛᱚ ᱚᱱᱠᱟᱜᱮ ᱢᱟᱲᱟᱝ ᱥᱮᱫ ᱤᱧᱟᱹᱜ ᱚᱱᱟ ᱠᱩᱨᱩᱢᱩᱴᱩ ᱛᱟᱦᱮᱱ ᱠᱟᱱᱟ᱾ ᱛᱚ ᱟᱫᱚ ᱠᱟᱹᱡ ᱵᱤᱱ ᱞᱟᱹᱭ ᱧᱚᱜ ᱠᱟᱱᱟ, ᱵᱟᱦᱨᱮ ᱨᱮ ᱡᱮᱛᱮ ᱵᱮᱲᱮ ᱪᱟᱞᱟᱜ ᱠᱟᱱᱟ, ᱦᱟᱱᱮ ᱟᱯᱷᱨᱤᱠᱟ ᱥᱮ ᱚᱠᱟ ᱠᱚᱨᱮ ᱵᱤᱱ ᱪᱟᱞᱟᱜ ᱠᱟᱱ, ᱪᱮᱫ ᱞᱮᱠᱟ ᱨᱮᱵᱤᱱ, ᱢᱟᱱᱮ, ᱥᱟᱦᱟᱥ ᱥᱮ ᱫᱤᱞ ᱪᱮᱫ ᱞᱮᱠᱟ ᱵᱤᱱ ᱠᱩᱞᱟᱹᱣᱮᱫᱼᱟ? ᱢᱟᱱᱮ, ᱚᱸᱰᱮᱱᱟᱜ ᱞᱮᱝᱜᱩᱭᱮᱡᱽ, ᱚᱸᱰᱮᱱᱟᱜ ᱠᱟᱞᱪᱟᱨ, ᱦᱚᱲ ᱢᱟ ᱵᱟᱵᱤᱱ ᱴᱷᱤᱠᱟᱹ ᱠᱮᱫᱟ, ᱯᱩᱨᱟᱹ ᱱᱤᱭᱩ ᱠᱟᱱᱟ ᱯᱮ ᱥᱮ ᱩᱱᱠᱩ ᱢᱟ᱾ ᱦᱮᱸ, ᱦᱮᱸ᱾ ᱢᱟᱱᱮ, ᱪᱮᱫ ᱞᱮᱠᱟ ᱩᱱᱠᱩ ᱥᱟᱞᱟᱜ, ᱢᱟᱱᱮ, ᱢᱮᱥᱟ ᱞᱟᱹᱜᱤᱫ ᱪᱮᱫ ᱞᱮᱠᱟ ᱨᱮᱵᱤᱱ, ᱚᱱᱟ ᱟᱹᱵᱤᱱᱟᱜ ᱚᱱᱩᱵᱷᱩᱛᱤ ᱪᱮᱫ ᱞᱮᱠᱟ ᱨᱮ ᱠᱷᱟᱱ ᱫᱚᱵᱤᱱ, ᱢᱟᱱᱮ, ᱢᱮᱥᱟ ᱫᱟᱲᱮᱭᱟᱜ ᱠᱟᱱᱟ ᱵᱤᱱ ᱩᱱᱠᱩ ᱥᱟᱞᱟᱜ? ᱵᱟᱝᱟ, ᱤᱧ ᱯᱩᱭᱞᱩ ᱨᱮᱢᱟ ᱤᱧ ᱢᱟ ᱢᱤᱫᱴᱟᱝ, ᱢᱟᱱᱮ, ᱤᱧ ᱫᱚ ᱴᱨᱟᱭᱵᱮᱞ ᱦᱚᱲ ᱫᱚ ᱟᱹᱰᱤ ᱜᱟᱱᱤᱧ ᱠᱩᱥᱤᱭᱟᱠᱚᱣᱟ᱾ ᱤᱧᱟᱹᱜ ᱫᱚ ᱚᱱᱟ ᱢᱤᱫᱴᱟᱝ ᱠᱚᱱᱥᱮᱯᱴ ᱠᱟᱱᱟ᱾ ᱟᱨ ᱡᱟᱦᱟᱸ ᱴᱷᱮᱱ ᱜᱤᱧ ᱥᱮᱱᱚᱜᱼᱟ, ᱤᱧ ᱫᱚ ᱴᱨᱟᱭᱵᱮᱞ ᱦᱚᱲ᱾ ᱟᱨ ᱢᱟᱨᱠᱮᱴ ᱨᱮᱢᱟ ᱴᱷᱤᱠ ᱜᱮᱭᱟ, ᱢᱟᱨᱠᱮᱴ ᱠᱚᱨᱮ ᱫᱚ ᱡᱟᱦᱟᱱᱟᱜ ᱜᱮ, ᱢᱟᱱᱮ, ᱤᱝᱞᱤᱥ ᱠᱚ ᱠᱟᱹᱴᱤᱡ ᱠᱟᱹᱴᱤᱡ ᱪᱟᱞᱟᱜ ᱜᱮᱭᱟ᱾ ᱠᱤᱱᱛᱩ ᱢᱮᱱ ᱡᱤᱱᱤᱥ ᱦᱩᱭᱩᱜ ᱠᱟᱱᱟ, ᱥᱟᱦᱟᱥ ᱫᱚ ᱪᱮᱫ, ᱚᱱᱟᱜᱮ ᱪᱮᱫ ᱞᱮᱠᱟ ᱨᱮᱪᱚ ᱢᱤᱫᱴᱟᱝ ᱤᱧᱟᱹᱜ ᱤᱪᱪᱷᱟᱹ ᱦᱮᱡ ᱞᱮᱱᱟ ᱡᱮ ᱤᱧ ᱫᱚ ᱱᱚᱣᱟ ᱜᱤᱧ ᱠᱚᱨᱟᱣᱟ, ᱱᱚᱣᱟ ᱜᱤᱧ ᱠᱚᱨᱟᱣᱟ᱾ ᱛᱚ ᱦᱚᱲ ᱡᱟᱦᱟᱸ ᱡᱟᱦᱟᱸ, ᱚᱠᱚᱭ ᱫᱚ ᱮᱱᱮᱡ ᱠᱟᱛᱮ, ᱚᱠᱚᱭ ᱫᱚ ᱥᱮᱨᱮᱧ ᱠᱟᱛᱮ ᱧᱩᱛᱩᱢ ᱠᱚ ᱠᱟᱢᱟᱣᱮᱫᱼᱟ, ᱠᱤᱱᱛᱩ ᱢᱮᱱ ᱦᱩᱭᱩᱜ ᱠᱟᱱᱟ ᱪᱮᱫ, ᱢᱟᱱᱮ ᱦᱚᱲᱟᱜ ᱫᱤᱢᱟᱜᱽ ᱨᱮ ᱪᱮᱫ ᱪᱟᱹᱞᱩᱜ ᱠᱟᱱᱟ ᱪᱮᱫ ᱵᱟᱝᱟ, ᱯᱟᱞᱮ ᱪᱚ ᱵᱟᱦᱨᱮ ᱫᱤᱥᱚᱢ ᱵᱚᱱ ᱪᱟᱞᱟᱣ ᱠᱟᱱᱟ, ᱤᱱᱟᱹ ᱢᱟ ᱵᱚᱛᱚᱨ ᱢᱟ ᱛᱟᱦᱮᱱ ᱜᱮᱭᱟ᱾ ᱦᱳᱭ᱾ ᱯᱟᱞᱮ ᱪᱮᱫ ᱠᱚ ᱪᱤᱠᱟᱹ ᱦᱟᱱᱮ ᱟᱣ, ᱟᱣ, ᱦᱟᱱᱮ ᱟᱪᱟᱨ ᱠᱚ ᱥᱟᱵ ᱠᱟᱜ ᱠᱟᱱᱟ ᱥᱮ ᱚᱱᱟ ᱤᱭᱟᱹ ᱠᱚ, ᱚᱱᱟ ᱛᱩᱧ ᱠᱚ, ᱵᱟᱵᱤᱱ ᱵᱚᱞᱚᱜᱼᱟ ᱥᱮ? ᱦᱮᱸ᱾ ᱵᱟᱝᱟ, ᱦᱳᱭ, ᱚᱱᱟ ᱠᱚ, ᱦᱳᱭ᱾ ᱦᱳᱭ, ᱵᱚᱛᱚᱨ ᱫᱚ ᱪᱮᱫ ᱦᱚᱸ ᱵᱟᱝᱟ, ᱚᱸᱰᱮ ᱦᱚᱸ ᱠᱤᱪᱷᱩ ᱜᱟᱱ ᱡᱟᱭᱜᱟ ᱨᱮᱫᱚ ᱜᱟᱭᱤᱰ ᱤᱫᱤ ᱠᱟᱛᱮ ᱜᱤᱧ ᱥᱮᱱᱚᱜᱼᱟ, ᱢᱟᱲᱟᱝ ᱨᱮ᱾ ᱦᱳᱭ, ᱢᱟᱱᱮ ᱜᱟᱭᱤᱰ ᱛᱷᱨᱩ ᱛᱮᱵᱤᱱ ᱪᱟᱞᱟᱜᱼᱟ᱾ ᱦᱳᱭ, ᱢᱟᱲᱟᱝ ᱨᱮ ᱤᱱᱯᱷᱚᱨᱢᱮᱥᱚᱱ ᱦᱚᱸᱧ ᱚᱰᱚᱠ ᱜᱮᱭᱟ᱾ ᱟᱪᱪᱷᱟ᱾ ᱮᱠᱪᱩᱭᱮᱞᱤ ᱩᱱᱠᱩ ᱴᱨᱟᱭᱵᱮᱞ ᱦᱚᱲ ᱫᱚ ᱚᱱᱠᱟ, ᱢᱟᱱᱮ, ᱡᱩᱫᱤ ᱵᱟᱹᱵᱤᱱ ᱨᱟᱹᱜᱤ ᱦᱚᱪᱚ ᱠᱚᱣᱟ, ᱵᱮᱥ ᱯᱮᱲᱟ ᱠᱚ, ᱯᱮᱲᱟ ᱜᱮ ᱱᱟᱵᱤᱱ, ᱴᱷᱤᱠ ᱜᱮᱭᱟ᱾ ᱦᱮᱸ, ᱦᱮᱸ᱾ ᱟᱨ ᱡᱩᱫᱤ ᱟᱹᱵᱤᱱ ᱚᱱᱠᱟ ᱮᱜᱽᱨᱮᱥᱤᱵᱷ ᱠᱚ ᱛᱟᱦᱮᱱ ᱜᱮᱭᱟ ᱟᱹᱰᱤ ᱜᱟᱱ ᱦᱚᱲ, ᱛᱚ ᱚᱸᱰᱮ ᱫᱚ ᱯᱩᱭᱥᱟᱹ ᱠᱚ ᱮᱢ ᱵᱟᱲᱟ ᱠᱟᱛᱮ ᱠᱟᱹᱴᱤᱡ ᱤᱭᱟᱹ ᱠᱚᱵᱤᱱ ᱯᱮᱲᱟ ᱟᱠᱚᱣᱟ᱾ ᱟᱨ ᱡᱟᱹᱥᱛᱤ ᱵᱚᱛᱚᱨ ᱫᱚ ᱪᱮᱫ, ᱚᱸᱰᱮ ᱡᱟᱦᱟᱸ ᱵᱟᱡᱟᱨ ᱨᱮ ᱡᱟᱦᱟᱸ ᱩᱱᱠᱩ ᱵᱩᱞ ᱠᱟᱛᱮ ᱦᱚᱲ ᱠᱚ ᱛᱟᱦᱮᱱᱟ, ᱚᱱᱛᱮ ᱫᱚ ᱟᱹᱰᱤ ᱜᱟᱱ ᱡᱮᱦᱮᱛᱩ ᱮᱠᱪᱩᱭᱮᱞᱤ ᱡᱟᱦᱟᱸ ᱫᱚ ᱚᱱᱟ ᱫᱚ ᱵᱩᱞ ᱠᱟᱛᱮ ᱠᱚ ᱛᱟᱦᱮᱱᱟ, ᱨᱮᱸᱜᱮᱡ ᱫᱤᱥᱚᱢ ᱛᱚ, ᱡᱟᱦᱟᱱᱟᱜ ᱠᱚ ᱧᱩᱭᱟ ᱤᱭᱟᱹ ᱠᱟᱛᱮ, ᱛᱚ ᱩᱱᱠᱩ ᱡᱟᱹᱥᱛᱤ ᱵᱚᱛᱚᱨ ᱛᱟᱦᱮᱱᱟ, ᱠᱩᱢᱵᱽᱲᱩ ᱠᱚ ᱤᱭᱟᱹ ᱠᱚ ᱚᱱᱟ ᱠᱚ᱾ ᱟᱨ ᱚᱱᱟ ᱠᱚᱜᱮ ᱠᱟᱹᱴᱤᱡ ᱵᱚᱛᱚᱨ ᱛᱟᱦᱮᱱᱟ, ᱵᱟᱝᱠᱷᱟᱱ ᱫᱚ ᱩᱱᱟᱹᱜ ᱫᱚ ᱤᱧ ᱫᱚ ᱵᱚᱛᱚᱨ ᱵᱟᱹᱧ ᱵᱩᱡᱷᱟᱹᱣᱮᱫᱼᱟ, ᱪᱮᱫᱟᱜ ᱥᱮ ᱟᱯᱷᱨᱤᱠᱟ ᱦᱚᱸ ᱵᱟᱨ ᱫᱷᱟᱣ ᱥᱮᱱ ᱠᱟᱛᱮ ᱦᱮᱡ ᱮᱱᱟ᱾ ᱛᱚ ᱚᱸᱰᱮᱱᱟᱜ ᱡᱟᱦᱟᱸ ᱦᱚᱲᱟᱜ ᱡᱟᱦᱟᱸ ᱢᱮᱱᱴᱟᱞᱤᱴᱤ, ᱚᱱᱟ ᱫᱚᱧ ᱥᱚᱢᱡᱷᱟᱹᱣ ᱠᱟᱫᱟ᱾ ᱠᱤᱱᱛᱩ ᱥᱴᱟᱨᱴᱤᱝ ᱨᱮᱫᱚ ᱟᱹᱰᱤ ᱜᱟᱱ ᱵᱚᱛᱚᱨ ᱛᱟᱦᱮᱸ ᱞᱮᱱ ᱜᱮᱭᱟ, ᱵᱟᱴ ᱱᱤᱛᱚᱝ ᱫᱚ ᱚᱱᱟ ᱟᱠᱚᱣᱟᱜ ᱡᱟᱦᱟᱸ ᱢᱟᱭᱤᱱᱰ ᱥᱮᱴ, ᱢᱮᱱᱴᱟᱞᱤᱴᱤ ᱪᱮᱫ ᱞᱮᱠᱟ, ᱚᱠᱚᱭ ᱦᱚᱲ ᱪᱮᱫ ᱞᱮᱠᱟ, ᱱᱤᱛᱚᱝ ᱧᱮᱞ ᱪᱮᱫ ᱢᱟᱱᱮ ᱜᱟᱭᱤᱰ ᱢᱟᱲᱟᱝ ᱨᱮ ᱵᱤᱱ ᱡᱳᱜᱟᱡᱳᱜᱽ ᱠᱟᱛᱮ ᱜᱟᱭᱤᱰ ᱛᱷᱨᱩ ᱛᱮ ᱦᱳᱭ, ᱜᱟᱭᱤᱰ ᱫᱚ ᱪᱮᱫ, ᱠᱷᱟᱹᱞᱤ ᱡᱟᱦᱟᱸ ᱴᱨᱟᱭᱵᱮᱞ ᱦᱚᱲ ᱴᱷᱮᱱᱤᱧ ᱥᱮᱱᱚᱜᱼᱟ, ᱚᱸᱰᱮ ᱫᱚ ᱜᱟᱭᱤᱰ ᱤᱫᱤ ᱠᱟᱛᱮ, ᱟᱨ ᱡᱟᱦᱟᱸ ᱵᱟᱦᱨᱮᱧ ᱫᱟᱬᱟᱱᱟ, ᱚᱱᱟ ᱫᱚ ᱢᱤᱫ ᱫᱤᱱ ᱵᱟᱠᱷᱨᱟ ᱫᱚ ᱜᱟᱭᱤᱰ ᱤᱧ ᱤᱫᱤᱭᱮᱭᱟ, ᱟᱨ ᱵᱟᱫ ᱵᱟᱹᱠᱤ ᱫᱤᱱ ᱫᱚ ᱮᱠᱞᱟ ᱜᱤᱧ ᱫᱟᱬᱟᱱᱟ, ᱛᱟᱦᱮᱱᱟ᱾ ᱛᱚ ᱢᱮᱱᱟᱜ ᱢᱟᱲᱟᱝ ᱨᱮ ᱯᱨᱤᱯᱟᱨᱮᱥᱚᱱ ᱠᱟᱛᱮ ᱜᱮ ᱥᱮᱱᱚᱜ ᱠᱟᱹᱱᱟᱹᱧ᱾ ᱟᱪᱪᱷᱟ, ᱦᱩᱭ᱾ ᱫᱤᱯᱚᱠ ᱥᱤᱝ ᱡᱟᱦᱟᱸᱭ ᱤᱭᱟᱹ ᱛᱟᱦᱮᱸ ᱠᱟᱱᱟ᱾ ᱟᱪᱪᱷᱟ, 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 ᱢᱟ᱾ ᱟᱫᱚ ᱦᱟᱱᱛᱮ ᱠᱷᱚᱱ ᱩᱱᱠᱤᱱ ᱫᱚ ᱠᱚᱴᱚᱱ ᱠᱚᱨᱯᱳᱨᱮᱴ ᱨᱮᱱᱟᱜ ᱩᱱᱤ ᱛᱮᱧᱟᱝ ᱦᱚᱲ ᱫᱟᱹᱭ, ᱛᱮᱧᱟᱝ ᱦᱚᱲᱮ ᱠᱟᱹᱢᱤᱭᱟ, ᱟᱫᱚ ᱩᱱᱠᱤᱱ ᱫᱟᱹᱭ ᱛᱟᱹᱠᱤᱱ᱾ ᱟᱨ ᱩᱱᱠᱤᱱ ᱟᱯᱮ ᱴᱷᱤᱠᱟᱹ ᱠᱟᱜ ᱠᱤᱱ ᱜᱮᱭᱟ ᱯᱟᱞᱮᱱ᱾ ᱴᱷᱤᱠᱟᱹ ᱫᱚ ᱴᱷᱤᱠᱟᱹ ᱜᱮᱭᱟ, ᱟᱫᱚ ᱩᱱᱟᱹᱜ ᱫᱤᱱ ᱨᱮᱭᱟᱜ ᱠᱟᱛᱷᱟ ᱫᱚ ᱧᱮᱯᱮᱞ ᱨᱮᱜᱮ ᱠᱚ ᱛᱟᱦᱮᱱ ᱠᱟᱱᱟ᱾ ᱠᱤᱱᱛᱩ ᱨᱚᱯᱚᱲ ᱟᱠᱟᱱᱟ᱾ ᱟᱪᱪᱷᱟ, ᱟᱪᱪᱷᱟ᱾ ᱟᱨ ᱱᱩᱠᱤᱱ ᱫᱚ NCC ᱨᱮᱠᱤᱱ ᱠᱟᱹᱢᱤᱭᱟ, ᱟᱨ ᱫᱟᱫᱟ ᱦᱚᱲ ᱛᱟᱹᱠᱤᱱ ᱫᱚ ᱠᱳᱨᱟᱯᱩᱴ ᱨᱮᱠᱤᱱ ᱠᱟᱹᱢᱤᱭᱟ, ᱨᱟᱭᱜᱚᱲᱟ ᱨᱮ᱾ ᱟᱨ ᱱᱚᱰᱮ ᱜᱮ ᱛᱟᱦᱮᱸ ᱫᱚ ᱱᱚᱰᱮ? ᱦᱮᱸ᱾ ᱟᱨ ᱟᱹᱵᱤᱱ ᱫᱚ? ᱟᱨᱚ ᱟᱹᱞᱤᱧ ᱫᱚ ᱪᱚᱭᱛᱚᱱ ᱯᱨᱚᱥᱟᱫᱽ ᱢᱩᱨᱢᱩ᱾ ᱦᱮᱸ᱾ ᱚᱲᱟᱜ ᱛᱟᱞᱮ ᱫᱚ ᱢᱚᱭᱩᱨᱵᱷᱚᱸᱡᱽ ᱩᱫᱽᱲᱟ᱾ ᱦᱮᱸ᱾ ᱟᱨ ᱵᱟᱵᱟ ᱥᱟᱞᱟᱜ ᱞᱤᱧ ᱦᱮᱡ ᱟᱠᱟᱱᱟ᱾ ᱦᱮᱸ᱾ ᱟᱨ ᱱᱩᱭ ᱫᱚ ᱤᱧ ᱡᱚᱴᱟᱣ ᱠᱟᱱᱟᱭ ᱱᱟᱦᱟᱜ᱾ ᱚᱱᱟ ᱯᱚᱨᱮ ᱟᱹᱞᱤᱧ ᱫᱚ ᱵᱤᱯᱤᱱ ᱵᱤᱦᱟᱨᱤ ᱵᱟᱛᱨᱟ, ᱟᱹᱛᱩ ᱫᱚ ᱩᱞᱟᱹᱭᱠᱩᱱᱰᱤ, ᱦᱮᱸ᱾ ᱠᱮᱣᱚᱱᱡᱷᱚᱨ ᱰᱤᱥᱴᱨᱤᱠᱴ᱾ ᱠᱮᱣᱚᱱᱡᱷᱚᱨ ᱰᱤᱥᱴᱨᱤᱠᱴ᱾ ᱟᱹᱵᱤᱱᱟᱜ ᱫᱚ? ᱟᱹᱞᱤᱧ ᱫᱚ ᱥᱟᱢᱪᱚᱨᱚᱱ ᱢᱟᱨᱰᱤ᱾ ᱦᱮᱸ᱾ ᱫᱤᱥᱚᱢ ᱫᱚ ᱵᱷᱚᱸᱡᱽ ᱫᱤᱥᱚᱢ ᱜᱮ, ᱦᱮᱸ᱾ ᱨᱟᱭᱨᱚᱝᱯᱩᱨ ᱥᱩᱨ ᱠᱷᱚᱨᱚᱲᱫᱟ, ᱡᱟᱦᱟᱸ ᱫᱚ ᱯᱚᱱᱰᱤᱛ ᱨᱚᱜᱷᱩᱱᱟᱛᱷ ᱢᱩᱨᱢᱩ ᱛᱟᱠᱚ ᱟᱹᱛᱩ ᱫᱚ ᱟᱞᱮ ᱢᱤᱫᱴᱟᱝ ᱡᱩᱯᱤ ᱠᱟᱱᱟ᱾ ᱚᱸᱰᱮ ᱠᱷᱚᱱ ᱜᱮ, ᱚᱸᱰᱮ ᱠᱷᱚᱱ ᱵᱚᱥ ᱥᱴᱮᱱᱰ, ᱚᱸᱰᱮ ᱠᱷᱚᱱ ᱡᱟᱥᱴ ᱯᱚᱥᱪᱤᱢ ᱥᱮᱫ ᱟᱪᱪᱷᱟ, ᱟᱪᱪᱷᱟ᱾ ᱪᱟᱞᱟᱣ ᱞᱮᱱᱠᱷᱟᱱ 3 ᱠᱤᱞᱳᱢᱤᱴᱟᱨ ᱠᱷᱟᱱ ᱜᱮ ᱠᱷᱚᱨᱚᱲᱫᱟ᱾ ᱟᱨ ᱟᱹᱵᱤᱱ? ᱟᱨ ᱱᱚᱰᱮ ᱟᱹᱞᱤᱧ ᱫᱚ ᱦᱟᱸᱜ ᱜᱳᱣᱨᱤ ᱥᱚᱝᱠᱚᱨ ᱢᱩᱨᱢᱩ᱾ ᱜᱳᱣᱨᱤ ᱥᱚᱝᱠᱚᱨ ᱢᱩᱨᱢᱩ᱾ ᱟᱨ ᱱᱚᱣᱟ ᱫᱚ ᱵᱮᱛᱱᱳᱴᱤ᱾ ᱵᱮᱛᱱᱳᱴᱤ? ᱥᱩᱨ ᱥᱩᱨ᱾ ᱟᱪᱪᱷᱟ, ᱴᱷᱤᱠ ᱜᱮᱭᱟ᱾ ᱟᱹᱵᱤᱱ? ᱟᱹᱞᱤᱧ ᱫᱚ ᱠᱟᱞᱤᱪᱚᱨᱚᱱ ᱦᱮᱢᱵᱨᱚᱢ, ᱟᱨ ᱫᱤᱥᱚᱢ ᱫᱚ ᱵᱟᱞᱮᱥᱚᱨ᱾ ᱵᱟᱞᱮᱥᱚᱨ᱾ ᱟᱹᱞᱤᱧ ᱫᱚ ᱡᱳᱛᱤ ᱯᱨᱚᱠᱟᱥ ᱥᱚᱨᱮᱱ, ᱡᱟᱢᱥᱩᱲᱤ, ᱵᱟᱞᱮᱥᱚᱨ᱾ ᱵᱟᱞᱮᱥᱚᱨ᱾ ᱱᱤᱛᱚᱜ ᱫᱚ ᱥᱩᱨ ᱥᱩᱨ, ᱚᱱᱟ ᱠᱷᱟᱹᱛᱤᱨ ᱥᱩᱨ ᱥᱩᱨ ᱵᱤᱱ ᱫᱩᱲᱩᱵ ᱟᱠᱟᱱᱟ᱾ ᱟᱪᱪᱷᱟ, ᱟᱹᱵᱤᱱ ᱫᱚ? ᱟᱹᱞᱤᱧ ᱫᱚ ᱱᱟᱦᱟᱜ ᱞᱚᱠᱥᱢᱚᱱ ᱢᱟᱨᱰᱤ᱾ ᱦᱮᱸ᱾ ᱟᱹᱛᱩ ᱫᱚ ᱱᱟᱦᱟᱜ ᱴᱤᱝᱜᱤᱨᱤᱭᱟ᱾ ᱵᱚᱦᱚᱲᱫᱟ ᱵᱤᱱ ᱟᱸᱡᱚᱢ ᱟᱠᱟᱫ ᱜᱮᱭᱟ? ᱵᱚᱦᱚᱲᱫᱟ, ᱦᱮᱸ, ᱟᱸᱡᱚᱢ ᱜᱮ᱾ ᱵᱚᱦᱚᱲᱫᱟ, ᱦᱮᱸ᱾ ᱟᱨ ᱩᱱᱤ ᱫᱚ ᱟᱹᱜᱩ ᱛᱚᱨᱟ ᱠᱟᱛᱮ ᱟᱹᱞᱤᱧ ᱩᱱᱤ ᱫᱚ ᱟᱹᱵᱤᱱᱤᱡ? ᱟᱪᱪᱷᱟ, ᱟᱪᱪᱷᱟ᱾ ᱟᱹᱞᱤᱧ ᱫᱚ ᱱᱟᱦᱟᱜ ᱯᱷᱩᱴᱵᱚᱞ ᱵᱮᱥᱨᱟ ᱟᱨ ᱟᱹᱛᱩ ᱫᱚ ᱡᱟᱢᱫᱟ ᱵᱞᱚᱠ, ᱢᱚᱨᱰᱟ᱾ ᱢᱚᱨᱰᱟ, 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 ᱢᱚᱨᱰᱟ ᱵᱞᱚᱠ᱾ ᱟᱹᱞᱤᱧ ᱫᱚ ᱱᱟᱱᱟᱨᱟᱢ ᱠᱤᱥᱠᱩ, ᱡᱟᱢᱫᱟ ᱵᱞᱚᱠ᱾ ᱡᱟᱢᱫᱟ ᱜᱮ᱾ ᱡᱚᱛᱚ ᱡᱚᱲ ᱟᱯᱮ, ᱢᱟᱱᱮ ᱵᱟᱞᱮᱥᱚᱨ᱾ ᱟᱞᱮ ᱫᱚ ᱱᱟᱦᱟᱜ, ᱟᱯᱮ ᱫᱚ ᱟᱯᱮ? ᱟᱪᱪᱷᱟ᱾ ᱩᱱᱠᱩ ᱫᱚ ᱠᱟᱹᱠᱤ ᱦᱚᱯᱚᱱ᱾ ᱟᱪᱪᱷᱟ, ᱟᱪᱪᱷᱟ᱾ ᱟᱹᱵᱤᱱ ᱫᱚ? ᱠᱳᱵᱷᱤᱰ ᱛᱟᱦᱮᱸ ᱞᱮᱱᱟ᱾ ᱛᱟᱭᱚᱢ ᱛᱟᱭᱚᱢ ᱛᱮᱞᱮ ᱯᱟᱱᱛᱮ ᱧᱟᱢ ᱠᱮᱫᱮᱭᱟ᱾ ᱮᱠᱪᱩᱭᱮᱞᱤ ᱛᱟᱦᱞᱮ ᱢᱤᱴᱤᱝ ᱢᱟ ᱪᱟᱵᱟᱭᱮᱱᱟ ᱟᱨ ᱟᱹᱰᱤ ᱜᱟᱱ ᱞᱮ ᱜᱟᱞᱢᱟᱨᱟᱣ ᱠᱮᱫᱟ, ᱪᱮᱫ ᱠᱚ ᱚᱱᱟ ᱛᱟᱭᱚᱢ ᱫᱟᱨᱟᱢ ᱞᱟᱹᱭ ᱟᱯᱮ᱾ ᱟᱨ ᱱᱚᱰᱮ ᱥᱚᱲᱮ ᱠᱚᱠᱚ ᱪᱚᱸᱫᱟ ᱧᱚᱜ ᱞᱮᱜᱼᱟ, ᱛᱚ ᱡᱚᱛᱚ ᱦᱚᱲ ᱢᱮᱥᱟ ᱠᱟᱛᱮ ᱞᱮ ᱡᱚᱢᱮᱜᱼᱟ᱾ ᱛᱚ ᱡᱚᱢ ᱞᱟᱹᱜᱤᱫ, ᱛᱟᱨᱯᱚᱨᱮ ᱱᱟᱜ ᱵᱟᱦᱨᱮ ᱛᱮ ᱥᱮᱱ ᱠᱟᱛᱮ ᱵᱚᱱ ᱜᱟᱞᱢᱟᱨᱟᱣᱟ᱾ ᱡᱚᱛᱚ ᱦᱚᱲ ᱢᱮᱱᱟᱜ ᱠᱚᱣᱟ᱾ ᱵᱟᱹᱵᱩ ᱦᱟᱹᱴᱤᱧᱟᱹᱧ ᱢᱮ ᱱᱟᱜ, ᱦᱮᱸ, ᱵᱟᱢ ᱪᱟᱵᱟᱭ ᱠᱷᱟᱱ᱾ ᱥᱤᱵᱤᱞ ᱠᱟᱱᱟ? ᱦᱳᱭ᱾ ᱛᱚ ᱱᱚᱰᱮ ᱡᱚᱛᱚ ᱦᱚᱲ ᱠᱚ ᱫᱩᱲᱩᱵ ᱟᱠᱟᱱᱟ ᱛᱟᱞᱮ, ᱦᱟᱱᱛᱮ ᱟᱹᱰᱤ ᱥᱟᱺᱜᱤᱧ ᱫᱷᱟᱹᱵᱤᱡ᱾ ᱵᱟᱹᱵᱩ, ᱵᱟᱭ ᱵᱟᱭ᱾ ᱵᱟᱭ ᱵᱟᱭ᱾ ᱟᱪᱪᱷᱟ, ᱴᱷᱤᱠ ᱜᱮᱭᱟ, ᱦᱮᱸ᱾ ᱨᱟᱭᱜᱚᱲᱟ ᱨᱮᱭᱟᱜ ᱡᱟᱦᱟᱸ ᱯᱷᱮᱢᱟᱥ ᱯᱞᱮᱥ ᱠᱚ ᱱᱚᱰᱮ ᱢᱮᱱᱟᱜᱼᱟ, ᱱᱚᱣᱟ ᱚᱱᱟ ᱵᱨᱤᱡᱽ ᱢᱟ ᱛᱮᱦᱮᱧ ᱵᱚᱱ ᱥᱮᱱ ᱞᱮᱱᱟ, ᱡᱟᱦᱟᱸ ᱠᱷᱚᱱ ᱤᱭᱟᱹᱭᱮᱫ ᱛᱟᱦᱮᱱᱤᱧ, ᱡᱟᱦᱟᱸ ᱴᱷᱮᱱ ᱠᱷᱚᱱ ᱵᱷᱤᱰᱤᱭᱳᱧ ᱮᱦᱚᱵ ᱞᱮᱜᱼᱟ᱾ ᱟᱨ ᱱᱚᱣᱟ ᱫᱚ ᱳᱰᱤᱥᱟ ᱯᱷᱮᱢᱟᱥ᱾ ᱛᱚ ᱨᱟᱭᱜᱚᱲᱟ ᱨᱮ ᱡᱟᱦᱟᱸ ᱛᱤᱱᱟᱹᱜ ᱢᱟ ᱵᱟᱝᱟ, ᱡᱚᱛᱚ ᱦᱚᱲ ᱥᱟᱞᱟᱜ ᱢᱟ ᱵᱟᱵᱚ ᱧᱟᱯᱟᱢ ᱫᱟᱲᱮᱭᱟᱫᱟ, ᱛᱚᱛᱷᱟᱯᱤ ᱛᱤᱱᱟᱹᱜ ᱦᱚᱲ ᱠᱚ ᱦᱮᱡ ᱞᱮᱱᱟ, ᱡᱚᱛᱚ ᱞᱮ ᱜᱟᱞᱢᱟᱨᱟᱣ ᱠᱮᱜᱼᱟ᱾ ᱟᱵᱚ ᱥᱳᱥᱟᱭᱴᱤ ᱰᱮᱵᱷᱞᱚᱯᱢᱮᱱᱴ ᱵᱟᱠᱷᱨᱟ, ᱥᱟᱱᱛᱟᱲ ᱠᱚ ᱡᱩᱢᱤᱫ ᱵᱟᱠᱷᱨᱟ ᱟᱹᱰᱤ ᱜᱟᱱ ᱡᱤᱱᱤᱥ ᱞᱮ ᱜᱟᱞᱢᱟᱨᱟᱣ ᱠᱮᱜᱼᱟ᱾ ᱟᱨ ᱚᱱᱟ ᱥᱟᱶᱛᱮ ᱟᱠᱚ ᱦᱚᱸ ᱟᱹᱰᱤ ᱠᱩᱥᱤ ᱠᱚ ᱛᱟᱦᱮᱸ ᱞᱮᱱᱟ᱾ ᱤᱧ ᱦᱚᱸ ᱡᱟᱦᱳᱠ, ᱤᱧ ᱡᱚᱛᱚ ᱡᱟᱭᱜᱟ ᱨᱮᱜᱮ ᱡᱟᱦᱟᱸ ᱴᱷᱮᱱᱤᱧ ᱥᱮᱱᱚᱜᱼᱟ, ᱚᱸᱰᱮᱱ ᱠᱚ ᱥᱟᱱᱛᱟᱲ ᱠᱚ ᱥᱟᱶ ᱤᱧ ᱧᱟᱯᱟᱢ ᱜᱮᱭᱟ, ᱵᱟᱲᱟᱭ ᱜᱮᱭᱟ ᱯᱮ ᱛᱚ, ᱱᱚᱰᱮ ᱦᱚᱸ ᱧᱟᱯᱟᱢ ᱮᱱᱟᱹᱧ᱾ ᱟᱨ ᱟᱹᱰᱤ ᱜᱟᱱ ᱦᱚᱲ ᱡᱮᱦᱮᱛᱩ ᱠᱟᱹᱢᱤ ᱠᱚᱨᱮ, ᱚᱯᱷᱤᱥ ᱤᱭᱟᱹ ᱠᱚᱨᱮ ᱵᱟᱠᱚ ᱦᱮᱡ ᱫᱟᱲᱮᱭᱟᱫᱟ, ᱛᱚ ᱚᱱᱟ ᱥᱟᱶᱛᱮ ᱱᱚᱰᱮ ᱨᱮᱱ ᱠᱚ ᱟᱨ ᱠᱤᱪᱷᱩ ᱜᱟᱱ ᱡᱟᱦᱟᱸ ᱴᱨᱟᱭᱵᱮᱞ ᱦᱚᱲ ᱢᱮᱱᱟᱜ ᱠᱚᱣᱟ, ᱴᱨᱟᱭᱵᱮᱞ ᱱᱚᱰᱮ ᱡᱟᱦᱟᱸ ᱵᱞᱚᱠ ᱠᱷᱚᱱ ᱢᱤᱫ ᱦᱚᱲ ᱫᱟᱫᱟ ᱠᱤᱱ ᱦᱮᱡ ᱞᱮᱱᱟ, ᱛᱚ ᱩᱱᱠᱩ ᱥᱟᱞᱟᱜ ᱤᱧ ᱜᱟᱞᱢᱟᱨᱟᱣ ᱮᱱᱟ᱾ ᱱᱚᱰᱮ ᱞᱳᱠᱟᱞ ᱡᱟᱦᱟᱸ ᱠᱚᱸᱫᱚ ᱴᱨᱟᱭᱤᱵᱽ ᱠᱚ ᱢᱮᱱᱟᱜ ᱠᱚᱣᱟ, ᱟᱨ ᱩᱱᱠᱩ ᱠᱚ ᱥᱟᱞᱟᱜ, ᱩᱱᱠᱩ ᱨᱮᱱ ᱵᱟᱨᱭᱟ ᱯᱮᱭᱟ ᱰᱤᱯᱷᱟᱨᱮᱱᱥ ᱠᱚᱢᱭᱩᱱᱤᱴᱤ ᱢᱮᱱᱟᱜ ᱠᱚᱣᱟ, ᱩᱱᱠᱩ ᱥᱟᱞᱟᱜ ᱚᱱᱟ ᱵᱚᱱ ᱧᱟᱯᱟᱢᱟ ᱱᱟᱦᱟᱜ ᱜᱟᱯᱟ ᱢᱮᱭᱟᱝ᱾ ᱛᱚ ᱚᱱᱟ ᱵᱟᱨᱮ ᱛᱮᱜᱮ ᱠᱟᱹᱴᱤᱡ ᱱᱤᱛᱚᱝ ᱨᱟᱭᱜᱚᱲᱟ ᱥᱟᱞᱟᱜ ᱨᱤᱞᱮᱥᱚᱱ ᱤᱧ ᱵᱮᱱᱟᱣᱮᱜᱼᱟ᱾ ᱛᱚ 2-3 ᱫᱤᱱ ᱴᱟᱭᱤᱢ ᱞᱟᱜᱟᱜᱼᱟ, ᱟᱨ ᱱᱮᱠᱥᱴ ᱵᱷᱤᱰᱤᱭᱳ ᱧᱮᱞ ᱯᱮ ᱱᱟᱦᱟᱜ, ᱴᱨᱟᱭᱵᱟᱞ ᱵᱷᱤᱰᱤᱭᱳ ᱠᱚ ᱡᱚᱛᱚᱣᱟᱜ ᱦᱤᱡᱩᱜᱼᱟ, ᱨᱟᱭᱜᱚᱲᱟ ᱨᱮᱭᱟᱜ ᱡᱚᱛᱚ ᱵᱷᱤᱰᱤᱭᱳ ᱦᱤᱡᱩᱜᱼᱟ᱾ ᱛᱚ ᱟᱹᱰᱤ ᱰᱷᱮᱨ ᱜᱟᱞᱢᱟᱨᱟᱣ ᱢᱟ ᱦᱩᱭᱮᱱᱟ, ᱡᱚᱢ ᱵᱟᱲᱟ ᱠᱮᱜᱼᱟ ᱞᱮ, ᱧᱩ ᱵᱟᱲᱟ ᱠᱮᱜᱼᱟ ᱞᱮ᱾ ᱛᱚ ᱡᱚᱛᱚ ᱡᱟᱭᱜᱟ ᱨᱮᱜᱮ ᱟᱵᱚᱨᱮᱱ ᱡᱟᱦᱟᱸ ᱠᱚᱢᱭᱩᱱᱤᱴᱤ ᱦᱚᱲ ᱢᱮᱱᱟᱜ ᱠᱚᱣᱟ, ᱛᱚ ᱧᱟᱯᱟᱢ ᱠᱟᱛᱮ ᱡᱚᱠᱷᱚᱱ ᱡᱚᱠᱷᱚᱱ ᱜᱮ ᱡᱟᱦᱟᱸ ᱴᱷᱮᱱ ᱤᱧ ᱥᱮᱱᱚᱜ ᱟᱹᱰᱤ ᱠᱩᱥᱤᱧ ᱛᱟᱦᱮᱱᱟ᱾ ᱛᱚ ᱱᱚᱰᱮ ᱦᱚᱸ ᱚᱱᱠᱟ ᱜᱮ ᱧᱟᱯᱟᱢ ᱵᱟᱲᱟ ᱦᱩᱭᱮᱱᱟ᱾ ᱟᱯᱮ ᱪᱮᱫ ᱞᱮᱠᱟ ᱵᱷᱤᱰᱤᱭᱳ ᱠᱚ ᱵᱩᱡᱷᱟᱹᱣ ᱠᱮᱜᱼᱟ, ᱱᱤᱭᱟᱹ ᱫᱚ ᱠᱚᱢᱮᱱᱴ ᱠᱟᱛᱮ ᱞᱟᱹᱭ ᱯᱮ᱾ ᱦᱩᱰᱤᱧ ᱦᱩᱰᱤᱧ ᱵᱷᱤᱰᱤᱭᱳ ᱛᱟᱦᱮᱸ ᱞᱮᱱᱟ, ᱱᱮᱠᱥᱴ ᱵᱷᱤᱰᱤᱭᱳ ᱢᱟᱨᱟᱝ ᱫᱷᱟᱨᱟᱧ ᱵᱮᱱᱟᱣᱟ, ᱵᱮᱥ ᱫᱷᱟᱨᱟᱧ ᱵᱮᱱᱟᱣᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱟᱨ ᱚᱱᱟᱜᱮ, ᱪᱚᱞᱚ, ᱵᱟᱭ ᱵᱟᱭ, ᱡᱚᱦᱟᱨ ᱜᱮ᱾